ᱛᱚ ᱵᱟᱹᱭ ᱵᱟᱹᱭ ᱛᱮ, ᱵᱟᱹᱭ ᱵᱟᱹᱭ ᱛᱮ ᱰᱤᱡᱮ ᱥᱟᱰᱮ ᱠᱟᱱ ᱛᱟᱦᱮᱱᱟ᱾ ᱟᱨ ᱟᱢ ᱫᱷᱩᱠ ᱫᱷᱩᱠᱮᱢ ᱫᱚᱫᱚᱱ ᱠᱟᱱᱟ᱾ ᱵᱟᱨᱭᱟ ᱵᱩᱰᱷᱤ ᱦᱟᱲᱟᱢ ᱠᱤᱱ ᱜᱚᱞᱯᱚᱭᱮᱫᱟ, ᱪᱮᱫ ᱵᱟᱹᱵᱩ ᱚᱱᱟ ᱵᱟᱠᱥᱟᱞ ᱠᱟᱱ, ᱪᱮᱫ ᱛᱮ ᱥᱟᱰᱮ ᱠᱟᱱ, ᱞᱟᱹᱴᱩ ᱞᱟᱹᱴᱩ ᱤᱭᱟᱹ ᱠᱟᱱ ᱥᱟᱰᱮ ᱠᱟᱱ, ᱠᱚᱲᱟᱢ ᱦᱩᱲᱩᱝ ᱮ ᱞᱮᱠᱟᱞᱤᱧ ᱟᱹᱭᱠᱟᱹᱣ ᱮᱫᱟ᱾ ᱵᱟᱯᱞᱟ ᱴᱷᱮᱡ ᱵᱷᱚᱡᱽ ᱫᱟᱠᱟ ᱡᱚᱢ ᱞᱤᱧ ᱪᱟᱞᱟᱜ ᱠᱟᱱᱟ, ᱛᱟᱲᱟᱢ ᱢᱟ ᱵᱟᱹᱞᱤᱧ ᱛᱟᱲᱟᱢ ᱫᱟᱲᱮᱭᱟᱜ ᱠᱟᱱ, ᱫᱚᱱ ᱤᱫᱤ ᱠᱮᱫᱟᱞᱤᱧ᱾ ᱟᱵᱚᱨᱮᱱ ᱠᱩᱲᱤ ᱠᱚᱲᱟ ᱵᱟᱠᱚ ᱫᱚᱱ ᱫᱟ? ᱦᱮᱸ? ᱰᱤᱡᱮ ᱫᱚᱱ ᱛᱮ ᱱᱮᱥ ᱯᱮᱭᱟ ᱜᱟᱱ ᱵᱟᱹᱦᱩ ᱠᱩᱲᱤ ᱠᱚ ᱧᱤᱨ ᱵᱟᱹᱜᱤ ᱠᱟᱜ ᱠᱚᱣᱟ᱾ ᱰᱤᱡᱮ ᱨᱮᱭᱟᱜ ᱥᱟᱰᱮ ᱛᱮ ᱯᱮᱭᱟ ᱜᱟᱱ ᱵᱟᱹᱦᱩ ᱠᱩᱲᱤ ᱠᱚ ᱧᱤᱨ ᱵᱟᱹᱜᱤ ᱠᱟᱜ ᱠᱚᱣᱟ᱾ ᱠᱟᱨᱚᱱ ᱪᱮᱫᱟᱜ ᱠᱚ ᱵᱟᱹᱜᱤ ᱠᱟᱜ ᱠᱚᱣᱟ? ᱚᱱᱟ ᱦᱚᱸ ᱰᱤᱡᱮ ᱡᱚᱠᱷᱚᱱ ᱪᱟᱹᱞᱩᱭᱮᱱᱟ, ᱟᱞᱮ ᱥᱮᱫ ᱨᱮ ᱚᱱᱛᱮ ᱨᱮ ᱰᱤᱡᱮ ᱪᱟᱹᱞᱩᱭᱮᱱᱟ, ᱚᱱᱟ ᱥᱮᱨᱮᱧ ᱨᱮ ᱛᱚ ᱢᱤᱫᱴᱮᱡ ᱠᱩᱲᱤ ᱫᱚ ᱩᱱᱤ ᱫᱚ ᱵᱟᱭ ᱵᱟᱲᱟᱭᱟ ᱛᱩᱢᱫᱟᱜ ᱴᱟᱢᱟᱠ ᱛᱮ ᱮᱱᱮᱡ, ᱰᱤᱡᱮ ᱨᱮᱭ ᱫᱚᱱ ᱠᱮᱫᱟ᱾ ᱟᱨ ᱚᱱᱟ ᱥᱮᱨᱮᱧ ᱨᱮ ᱥᱟᱞᱟ ᱫᱚ ᱪᱚᱜ ᱢᱮᱱᱟᱜᱼᱟ᱾ ᱛᱚ ᱟᱨ ᱢᱤᱫᱴᱮᱡ ᱠᱚᱲᱟᱭ ᱫᱚᱱ ᱠᱮᱫᱟ, ᱩᱱᱤ ᱵᱟᱹᱦᱩ ᱠᱩᱲᱤ ᱪᱚᱜ ᱟᱫᱮᱭᱟ᱾ ᱵᱤᱪᱟᱹᱨ ᱡᱷᱟᱢᱮᱞᱟ ᱵᱟᱫᱷᱟᱣ ᱮᱱᱟ᱾ ᱵᱤᱪᱟᱹᱨ ᱠᱮᱫᱟ ᱠᱚ, ᱪᱮᱫ ᱠᱚ ᱵᱤᱪᱟᱹᱨ ᱠᱮᱫᱟ? ᱢᱮᱱ ᱫᱟᱠᱚ, "ᱪᱮᱫᱟᱜ ᱱᱩᱭ ᱱᱚᱝᱠᱟᱭ ᱠᱚᱨᱟᱣ ᱠᱮᱫᱟ?" ᱟᱫᱚ ᱠᱚ ᱢᱮᱛᱟᱭ ᱠᱟᱱᱟ, "ᱚᱱᱟ ᱵᱤᱪᱟᱹᱨ, ᱚᱱᱟ ᱥᱮᱨᱮᱧ ᱨᱮᱫᱚ ᱚᱱᱠᱟ ᱜᱮ ᱢᱮᱱᱟᱜᱼᱟ, ᱚᱱᱟᱛᱮᱭ ᱪᱚᱜ ᱟᱫᱮᱭᱟ, ᱵᱟᱠᱷᱟᱡ ᱵᱟᱝ ᱦᱤᱡᱩᱜᱚᱜ ᱠᱟᱱᱟ᱾" ᱟᱵᱚᱨᱮᱱ ᱠᱚᱲᱟ ᱠᱩᱲᱤ ᱛᱩᱢᱫᱟᱜ ᱴᱟᱢᱟᱠ ᱨᱩ ᱠᱚ ᱵᱟᱲᱟᱭᱟ? ᱵᱟᱲᱟᱭᱟ ᱠᱚ? ᱵᱟᱠᱚ ᱵᱟᱲᱟᱭᱟ᱾ ᱛᱮᱦᱮᱧ ᱟᱯᱮ ᱵᱟᱯᱮ ᱵᱩᱡᱷᱟᱹᱣ ᱫᱟ, ᱛᱮᱦᱮᱧ ᱡᱮ ᱱᱚᱜᱼᱚᱭ ᱡᱮ ᱥᱤᱫᱩ ᱠᱟᱹᱱᱦᱩ ᱳᱭᱛᱤᱦᱟᱥᱤᱠ ᱡᱮ ᱫᱤᱱ ᱠᱟᱱ, ᱡᱮ ᱛᱮᱦᱮᱧ ᱱᱚᱣᱟ ᱫᱤᱱ ᱨᱮ ᱟᱵᱚᱨᱮᱱ ᱡᱤᱛᱠᱟᱹᱨ ᱞᱮᱱᱟ ᱵᱚᱱ, ᱟᱵᱚ ᱵᱚᱱ ᱯᱷᱩᱨᱜᱟᱹᱞ ᱥᱟᱹᱫᱷᱤᱱ ᱞᱮᱱᱟ ᱵᱚᱱ, ᱟᱵᱚ ᱜᱚᱡ ᱠᱟᱛᱮ ᱦᱚᱸᱵᱚᱱ ᱥᱟᱹᱫᱷᱤᱱ ᱞᱮᱱᱟ, ᱚᱛᱷᱚᱪᱚ ᱛᱮᱦᱮᱧ ᱟᱵᱚᱣᱟᱜ ᱥᱟᱭ ᱥᱚᱢᱯᱚᱛᱤ ᱡᱩᱢᱤ ᱡᱟᱭᱜᱟ ᱡᱚᱛᱚ ᱪᱟᱵᱟᱭᱮᱱᱟ᱾ ᱛᱮᱦᱮᱧ ᱱᱚᱰᱮ ᱡᱟᱦᱟᱸᱭ ᱡᱩᱫᱤ ᱤᱧᱟᱹᱜ ᱜᱟᱞᱢᱟᱨᱟᱣ ᱢᱩᱪᱟᱹᱫ ᱯᱚᱨ ᱡᱟᱦᱟᱸᱭ ᱠᱚᱥᱪᱮᱱ ᱛᱟᱦᱮᱱ ᱛᱟᱯᱮᱭᱟ, ᱱᱚᱰᱮ ᱦᱮᱡ ᱠᱟᱛᱮ ᱯᱮ ᱠᱚᱥᱪᱮᱱ ᱯᱮ ᱫᱚᱦᱚ ᱫᱟᱲᱮᱭᱟᱜᱼᱟ, ᱫᱟᱲᱮᱭᱟᱜ ᱠᱷᱟᱱ ᱛᱮᱞᱟᱧ ᱮᱢ ᱦᱚᱴᱚ ᱟᱯᱮᱭᱟ᱾ ᱡᱟᱦᱟᱸᱭ ᱡᱩᱫᱤ ᱠᱚᱥᱪᱮᱱ ᱡᱩᱫᱤ ᱛᱟᱦᱮᱱ ᱛᱟᱯᱮᱭᱟ, ᱨᱚᱲᱟᱯᱮ, ᱫᱚᱦᱚᱭᱟᱯᱮ᱾ ᱛᱮᱦᱮᱧ ᱟᱹᱫᱤᱵᱟᱹᱥᱤ ᱠᱚᱠᱚ ᱪᱟᱵᱟ ᱠᱚ ᱞᱟᱹᱜᱤᱫ ᱦᱤᱱᱫᱩ ᱠᱚᱨᱚᱱᱮᱫ ᱠᱚᱣᱟ ᱠᱚ᱾ ᱟᱹᱫᱤᱵᱟᱹᱥᱤ ᱠᱚ ᱪᱟᱵᱟ ᱠᱚ ᱞᱟᱹᱜᱤᱫ ᱟᱵᱚ ᱠᱚ ᱦᱤᱱᱫᱩᱭᱮᱫ ᱵᱚᱱᱟ᱾ ᱟᱨ ᱦᱤᱱᱫᱩ ᱞᱮᱵᱚᱱ ᱠᱷᱟᱡ ᱜᱮ ᱦᱤᱱᱫᱩ ᱠᱳᱰ ᱵᱤᱞ ᱟᱵᱚᱣᱟᱜ ᱞᱟᱹᱜᱩᱜᱼᱟ᱾ ᱱᱚᱣᱟ ᱫᱚ ᱦᱩᱭᱩᱜ ᱠᱟᱱᱟ ᱵᱷᱟᱨᱚᱛ ᱨᱮᱭᱟᱜ ᱥᱚᱝᱵᱤᱫᱷᱟᱱ᱾ ᱟᱯᱮ ᱥᱟᱢᱟᱝ ᱨᱮᱧ ᱥᱟᱵ ᱠᱟᱫᱟ, ᱵᱷᱟᱨᱚᱛ ᱨᱮᱭᱟᱜ ᱥᱚᱝᱵᱤᱫᱷᱟᱱ 395ᱴᱤ ᱫᱷᱟᱨᱟ ᱢᱮᱱᱟᱜᱼᱟ᱾ ᱱᱚᱣᱟ ᱫᱚ ᱥᱚᱝᱵᱤᱫᱷᱟᱱ ᱠᱟᱱᱟ ᱵᱷᱟᱨᱚᱛ ᱨᱮᱭᱟᱜ᱾ ᱛᱚ ᱦᱤᱱᱫᱩ ᱫᱚ ᱦᱤᱱᱫᱩᱣᱟᱜ, ᱟᱹᱫᱤᱵᱟᱹᱥᱤ ᱠᱚᱫᱚ ᱦᱤᱱᱫᱩ ᱫᱚᱠᱚ ᱵᱟᱝ ᱠᱟᱱᱟ᱾ ᱟᱵᱚ ᱫᱚ ᱦᱩᱭᱩᱜ ᱠᱟᱱᱟ, ᱟᱵᱚᱣᱟᱜ ᱫᱚ ᱦᱩᱭᱩᱜ ᱠᱟᱱᱟ, ᱟᱹᱫᱤᱵᱟᱹᱥᱤ ᱠᱚᱣᱟᱜ ᱫᱚ ᱟᱞᱟᱫᱟ ᱢᱮᱱᱟᱜᱼᱟ᱾ ᱴᱨᱟᱭᱵᱮᱞ ᱞᱚ ᱮᱱᱰ ᱡᱟᱥᱴᱤᱥ ᱢᱮᱱᱟᱜᱼᱟ, ᱠᱟᱥᱴᱚᱢᱟᱨᱤ ᱞᱚ ᱠᱟᱱ ᱛᱟᱵᱚᱱᱟ ᱟᱵᱚᱣᱟᱜ, ᱟᱵᱚᱣᱟᱜ ᱫᱚ ᱯᱨᱚᱛᱷᱟᱜᱚᱛᱚ ᱟᱹᱭᱤᱱ ᱠᱟᱱ ᱛᱟᱵᱚᱱᱟ᱾ ᱡᱚᱠᱷᱚᱱ ᱟᱵᱚ ᱦᱤᱱᱫᱩ ᱠᱚ ᱞᱮᱠᱷᱟ ᱠᱮᱫ ᱵᱚᱱᱟ, ᱛᱚᱠᱷᱚᱱ ᱠᱷᱚᱱᱟᱜ ᱱᱚᱣᱟ ᱦᱤᱱᱫᱩ ᱠᱳᱰ ᱵᱤᱞ ᱨᱮ ᱟᱵᱚᱣᱟᱜ ᱵᱤᱪᱟᱹᱨ ᱪᱟᱞᱟᱜᱼᱟ᱾ ᱛᱮᱦᱮᱧ ᱟᱵᱚᱣᱟᱜ ᱥᱚᱢᱯᱚᱛᱤ ᱮᱴᱟᱜ ᱡᱟᱹᱛ ᱪᱮᱫᱟᱜ ᱵᱟᱠᱚ ᱠᱤᱨᱤᱧ ᱫᱟᱲᱮᱭᱟᱜ ᱠᱟᱱᱟ? ᱟᱵᱚᱣᱟᱜ ᱥᱚᱢᱯᱚᱛᱤ ᱪᱮᱫᱟᱜ ᱮᱴᱟᱜ ᱡᱟᱹᱛ ᱵᱟᱠᱚ ᱠᱤᱨᱤᱧ ᱫᱟᱲᱮᱭᱟᱜ ᱠᱟᱱᱟ? ᱠᱟᱨᱚᱱ ᱦᱤᱱᱫᱩ ᱠᱳᱨᱴ ᱵᱤᱞ ᱨᱮ ᱟᱵᱚ ᱵᱟᱵᱚᱱ ᱯᱟᱲᱟᱜ ᱠᱟᱱᱟ᱾ ᱟᱨ ᱟᱵᱚᱨᱮᱱ ᱡᱚᱛᱚ ᱦᱚᱲ ᱠᱚ ᱢᱮᱱᱫᱟ, "ᱜᱚᱨᱚᱵ ᱥᱮ ᱛᱩᱢ ᱠᱟᱦᱳ ᱦᱟᱢ ᱦᱤᱱᱫᱩ ᱦᱮ", ᱜᱚᱨᱚᱵ ᱠᱟᱛᱮ ᱟᱢ ᱞᱟᱹᱭ ᱢᱮ, "ᱤᱧ ᱠᱩᱢᱵᱽᱲᱩ ᱠᱟᱹᱱᱟᱹᱧ᱾" ᱦᱤᱱᱫᱩ ᱢᱟᱱᱮ ᱫᱚ ᱪᱮᱫ ᱠᱟᱱᱟ? ᱪᱳᱨ᱾ ᱦᱤᱱᱫᱩ ᱢᱟᱱᱮ ᱦᱩᱭᱩᱜ ᱠᱟᱱᱟ ᱜᱳᱞᱟᱢ, ᱦᱤᱱᱫᱩ ᱢᱟᱱᱮ ᱦᱩᱭᱩᱜ ᱠᱟᱱᱟ ᱵᱟᱴᱯᱟᱨ, ᱦᱤᱱᱫᱩ ᱢᱟᱱᱮ ᱦᱩᱭᱩᱜ ᱠᱟᱱᱟ ᱞᱟᱯᱷᱟᱝᱜᱟᱨ, ᱦᱤᱱᱫᱩ ᱢᱟᱱᱮ ᱦᱩᱭᱩᱜ ᱠᱟᱱᱟ ᱪᱮᱨᱦᱟ ᱠᱩᱲᱤᱭᱟᱜ ᱥᱚᱥᱚ ᱠᱷᱚᱫᱟ᱾ ᱟᱫᱚ ᱟᱢᱮᱢ ᱢᱮᱛᱟ ᱠᱟᱱᱟ, "ᱜᱚᱨᱚᱵ ᱥᱮ ᱠᱟᱦᱳ ᱦᱟᱢ ᱦᱤᱱᱫᱩ ᱦᱮ", ᱜᱚᱨᱚᱵ ᱠᱟᱛᱮ ᱢᱮᱱ ᱢᱮ, "ᱤᱧ ᱫᱚᱧ ᱠᱩᱢᱵᱽᱲᱩ ᱠᱟᱱᱟ, ᱜᱚᱨᱚᱵ ᱠᱟᱛᱮ ᱤᱧ ᱫᱚᱧ ᱰᱟᱹᱠᱟᱹᱛ ᱠᱟᱱᱟ᱾" ᱛᱚ ᱛᱮᱦᱮᱧ ᱟᱯᱮ ᱴᱷᱮᱱ ᱠᱚᱥᱪᱮᱱ ᱤᱧ ᱫᱚᱦᱚᱭᱮᱫᱟ, ᱱᱤᱭᱟᱹ ᱠᱟᱨᱚᱱ ᱛᱮᱜᱮ ᱠᱚᱥᱪᱮᱱ ᱤᱧ ᱫᱚᱦᱚᱭᱮᱫᱟ ᱡᱮ ᱟᱯᱮ ᱯᱮ ᱞᱟᱹᱭ ᱫᱟᱲᱮᱭᱟᱹᱧ ᱠᱷᱟᱱ ᱟᱯᱮ ᱤᱧ 5 ᱠᱮᱡᱤ ᱢᱤᱥᱴᱤᱧ ᱡᱚᱢ ᱦᱚᱪᱚ ᱯᱮᱭᱟ᱾ ᱡᱮᱢᱚᱱ ᱤᱥᱞᱟᱢ ᱫᱷᱚᱨᱚᱢ ᱨᱮᱱ ᱯᱨᱚᱵᱚᱨᱛᱚᱠ ᱚᱠᱚᱭᱴᱟᱜ ᱠᱟᱱᱟᱭ? ᱦᱟᱡᱨᱚᱛ ᱢᱩᱦᱚᱢᱢᱚᱫ᱾ ᱩᱱᱤᱭᱟᱜ ᱫᱷᱚᱨᱚᱢ ᱯᱩᱛᱷᱤ ᱨᱮᱭᱟᱜ ᱧᱩᱛᱩᱢ ᱦᱩᱭᱩᱜ ᱠᱟᱱᱟ ᱠᱩᱨᱟᱱ᱾ ᱠᱷᱨᱤᱥᱴᱟᱱ ᱫᱷᱚᱨᱚᱢ ᱨᱮᱱ ᱯᱨᱚᱵᱚᱨᱛᱚᱠ ᱡᱤᱥᱟᱥ, ᱩᱱᱤᱭᱟᱜ ᱫᱷᱚᱨᱚᱢ ᱯᱩᱛᱷᱤ ᱨᱮᱭᱟᱜ ᱧᱩᱛᱩᱢ ᱦᱩᱭᱩᱜ ᱠᱟᱱᱟ ᱵᱟᱭᱵᱮᱞ᱾ ᱵᱳᱫᱽᱫᱷᱚ ᱫᱷᱚᱨᱚᱢ ᱨᱮᱱ ᱦᱩᱭᱩᱜ ᱠᱟᱱᱟ ᱜᱳᱣᱛᱚᱢ ᱵᱩᱫᱽᱫᱷᱚ, ᱩᱱᱤᱭᱟᱜ ᱫᱷᱚᱨᱚᱢ ᱯᱩᱛᱷᱤ ᱨᱮᱭᱟᱜ ᱧᱩᱛᱩᱢ ᱦᱩᱭᱩᱜ ᱠᱟᱱᱟ ᱛᱨᱤᱯᱤᱴᱚᱠ᱾ ᱦᱤᱱᱫᱩ ᱫᱷᱚᱨᱚᱢ ᱨᱮᱱ ᱯᱨᱚᱵᱚᱨᱛᱚᱠ ᱚᱠᱚᱭ ᱠᱟᱱᱟ ᱟᱨ ᱚᱱᱟ ᱫᱷᱚᱨᱚᱢ ᱯᱩᱛᱷᱤ ᱨᱮᱭᱟᱜ ᱧᱩᱛᱩᱢ ᱪᱮᱫ ᱠᱟᱱᱟ? ᱢᱟ ᱯᱮ ᱞᱟᱹᱭ ᱫᱟᱲᱮᱭᱟᱹᱧ ᱠᱷᱟᱱ 5 ᱠᱮᱡᱤ ᱢᱤᱥᱴᱤᱧ ᱡᱚᱢ ᱦᱚᱪᱚ ᱯᱮᱭᱟ᱾ ᱚᱸᱰᱮ ᱟᱭᱢᱟ ᱰᱷᱮᱨ ᱢᱟᱥᱴᱟᱨ ᱢᱮᱱᱟᱜ ᱠᱚ ᱛᱟᱵᱚᱱᱟ, ᱟᱭᱢᱟ ᱰᱷᱮᱨ ᱜᱮᱭᱟᱱᱤ ᱜᱩᱱᱤ ᱥᱤᱠᱠᱷᱤᱛᱚ ᱦᱚᱲ ᱢᱮᱱᱟᱜ ᱠᱚ ᱛᱟᱵᱚᱱᱟ᱾ ᱦᱤᱱᱫᱩ ᱫᱷᱚᱨᱚᱢ ᱨᱮᱱ ᱯᱨᱚᱵᱚᱨᱛᱚᱠ ᱚᱠᱚᱭ ᱠᱟᱱᱟ? ᱛᱤ ᱛᱩᱞ ᱯᱮ ᱢᱟᱥᱮ᱾ ᱚᱠᱚᱭ ᱠᱟᱱᱟ ᱦᱤᱱᱫᱩ ᱫᱷᱚᱨᱚᱢ ᱨᱮᱱ ᱯᱨᱚᱵᱚᱨᱛᱚᱠ? ᱛᱚ ᱥᱩᱨᱟᱭ ᱵᱟᱹᱵᱩ ᱤᱱᱟᱹᱜ ᱵᱟᱭ ᱵᱚᱠᱟᱣᱟ, ᱟᱯᱮ 5 ᱠᱮᱡᱤ ᱢᱤᱥᱴᱤ ᱡᱚᱢ ᱦᱚᱪᱚ ᱯᱮᱭᱟ᱾ ᱤᱱᱟᱹᱜ ᱫᱚ ᱵᱟᱭ ᱵᱚᱠᱟᱣᱟ, ᱠᱟᱨᱚᱱ ᱦᱤᱱᱫᱩ ᱫᱷᱚᱨᱚᱢ ᱨᱮᱱ ᱯᱨᱚᱵᱚᱨᱛᱚᱠ ᱜᱮᱛᱚ ᱵᱟᱹᱱᱩᱜ ᱠᱚᱣᱟ᱾ ᱵᱚᱠᱟ ᱜᱮᱭᱟᱹᱧ ᱤᱱᱟᱹᱜ ᱜᱮ᱾ ᱦᱮᱸ? ᱵᱟᱹᱱᱩᱜ ᱠᱚᱣᱟ᱾ ᱛᱟᱦᱚᱞᱮ ᱟᱵᱚ ᱪᱮᱫᱟᱜ ᱦᱤᱱᱫᱩ ᱠᱚ ᱞᱮᱠᱷᱟᱭᱮᱫ ᱵᱚᱱᱟ? ᱟᱨ ᱪᱮᱫᱟᱜ ᱦᱤᱱᱫᱩ ᱨᱟᱥᱴᱨᱚ ᱜᱷᱳᱥᱚᱱᱟ ᱠᱚ ᱢᱮᱱᱫᱟ? ᱦᱤᱱᱫᱩ ᱨᱟᱥᱴᱨᱚ ᱠᱚ ᱜᱷᱳᱥᱚᱱᱟ ᱞᱮᱠᱷᱟᱱ ᱟᱵᱚᱣᱟᱜ ᱡᱩᱢᱤ ᱡᱟᱭᱜᱟ ᱢᱤᱫᱴᱮᱡ ᱦᱚᱸ ᱵᱟᱝ ᱛᱟᱦᱮᱱᱟ᱾ ᱟᱨ ᱱᱚᱰᱮ ᱚᱠᱚᱭ ᱠᱚ ᱠᱟᱱ ᱛᱟᱵᱚᱱ ᱯᱮ ᱦᱮᱡ ᱠᱟᱱ ᱛᱟᱵᱚᱱ ᱠᱚ ᱛᱤᱱ ᱫᱷᱚᱨᱚᱢ, ᱥᱟᱯᱟ ᱦᱚᱲ, ᱢᱟᱨᱟᱝ ᱵᱩᱨᱩ, ᱡᱚᱵᱨᱟ, ᱦᱩᱰᱤ ᱦᱚᱲ, ᱠᱷᱨᱤᱥᱴᱟᱱ, ᱱᱚᱱ ᱠᱷᱨᱤᱥᱴᱟᱱ, ᱵᱚᱱ ᱥᱮᱴᱮᱨ ᱟᱠᱟᱱ᱾ ᱫᱷᱚᱨᱚᱢ ᱨᱮᱫᱚ ᱡᱩᱲᱟᱹ ᱵᱟᱹᱱᱩᱜᱼᱟ, ᱥᱚᱢᱟᱡᱽ ᱨᱮ ᱡᱩᱲᱟᱹ ᱢᱮᱱᱟᱜᱼᱟ᱾ ᱚᱱᱟ ᱠᱟᱨᱚᱱ ᱛᱮᱜᱮ ᱟᱵᱚ ᱫᱷᱚᱨᱚᱢ ᱨᱮ ᱟᱵᱚ ᱵᱚᱦᱚᱜ ᱵᱷᱤᱛᱨᱤ ᱠᱚ ᱵᱷᱚᱨᱟᱣ ᱠᱟᱫᱟ, ᱥᱚᱢᱟᱡᱽ ᱨᱮᱭᱟᱜ ᱫᱚ ᱠᱚ ᱪᱚᱨᱪᱟᱭᱮᱫᱟ᱾ ᱛᱮᱦᱮᱧ ᱱᱚᱰᱮ ᱡᱩᱢᱤ ᱨᱚᱠᱠᱷᱟ ᱠᱚᱢᱤᱴᱤ ᱚᱠᱟᱴᱟᱜ ᱠᱚ ᱠᱚᱨᱟᱣᱮᱫ, ᱛᱮᱦᱮᱧ ᱫᱚ ᱱᱚᱣᱟ ᱥᱚᱢᱟᱡᱽ ᱨᱮᱭᱟᱜ ᱪᱚᱨᱪᱟ ᱦᱩᱭᱩᱜᱚᱜ ᱠᱟᱱ ᱛᱟᱵᱚᱱᱟ᱾ ᱥᱚᱢᱟᱡᱽ ᱨᱮᱭᱟᱜ ᱪᱚᱨᱪᱟ ᱠᱟᱨᱚᱱ ᱛᱮ ᱛᱮᱦᱮᱧ ᱱᱚᱰᱮ ᱫᱚᱦᱚ ᱦᱩᱭ ᱠᱟᱱᱟ᱾ ᱛᱚ ᱟᱵᱚ ᱥᱚᱢᱟᱡᱽ ᱨᱮᱭᱟᱜ ᱠᱟᱛᱷᱟ ᱜᱟᱞᱢᱟᱨᱟᱣ ᱞᱮᱠᱷᱟᱡ, ᱞᱟᱦᱟ ᱡᱮᱢᱚᱱ ᱢᱤᱫ ᱵᱟᱨ ᱦᱚᱲ ᱠᱚ ᱛᱟᱦᱮᱸ ᱠᱟᱱᱟ, ᱱᱤᱛᱚᱜ ᱫᱚᱠᱚ ᱫᱟᱹᱲ ᱪᱟᱵᱟ ᱠᱮᱫᱟ᱾ ᱵᱟᱠᱚ ᱫᱟᱹᱲ ᱠᱮᱫᱟ? ᱪᱮᱫᱟᱜ ᱠᱚ ᱫᱟᱹᱲ ᱠᱮᱫᱟ? ᱚᱠᱚᱭ ᱫᱚ ᱵᱚᱞ ᱠᱷᱮᱞᱳᱰ ᱧᱮᱞᱛᱮ ᱦᱮᱡ ᱠᱟᱱ, ᱚᱠᱚᱭ ᱫᱚ ᱠᱩᱲᱤ ᱪᱮᱫ ᱞᱮᱠᱟ ᱦᱤᱞᱟᱹᱜᱼᱟ, ᱠᱚᱲᱟ ᱪᱮᱫ ᱞᱮᱠᱟ ᱦᱤᱞᱟᱹᱜᱼᱟ, ᱚᱱᱟ ᱧᱮᱞᱛᱮ ᱦᱮᱡ ᱠᱟᱱ᱾ ᱟᱯᱮ ᱯᱮ ᱧᱮᱞ ᱠᱟᱜ ᱠᱚᱣᱟ ᱯᱷᱟᱹᱥ ᱢᱟᱨᱟ ᱥᱮ ᱡᱟᱡᱟᱵᱚᱨ ᱥᱮ ᱪᱤᱞᱤ ᱯᱮ ᱢᱮᱛᱟ ᱠᱚᱣᱟ ᱱᱚᱛᱮ ᱜᱩᱞᱜᱩᱞᱤᱭᱟᱹ? ᱪᱮᱬᱮ ᱵᱟᱠᱚ ᱜᱩᱛᱩ ᱠᱚᱣᱟ ᱵᱚᱨᱞᱚᱢ ᱛᱮ? ᱪᱮᱬᱮ ᱠᱚ ᱜᱩᱛᱩ ᱠᱚᱣᱟ, ᱡᱮᱢᱚᱱ ᱫᱟᱨᱮ ᱨᱮ ᱟᱵ ᱞᱮᱠᱟ ᱪᱮᱬᱮ ᱵᱟᱠᱚ ᱜᱩᱛᱩ ᱠᱚᱣᱟ? ᱦᱚᱯᱚᱱ ᱛᱮᱫ ᱫᱚ ᱢᱮᱛᱟᱭ ᱠᱟᱱᱟ, "ᱦᱟᱱᱛᱮ ᱨᱮ ᱫᱚᱱ ᱢᱮ᱾" ᱦᱚᱯᱚᱱ ᱛᱮᱫᱚ ᱢᱮᱛᱟ ᱠᱚᱫᱟ, "ᱦᱟᱱᱛᱮ ᱨᱮ ᱫᱚᱱ ᱢᱮ", ᱟᱨ ᱟᱯᱟᱛ ᱛᱮᱫᱚ ᱱᱚᱰᱮ ᱠᱷᱚᱱᱟᱜ ᱵᱚᱨᱞᱚᱢ ᱛᱮ ᱤᱭᱟᱹ ᱠᱟᱛᱮ ᱪᱮᱬᱮ ᱠᱚ ᱯᱷᱩᱠ ᱠᱟᱛᱮ ᱜᱩᱛᱩ ᱠᱮᱫᱮᱭᱟ, ᱠᱟᱨᱚᱱ ᱪᱮᱬᱮᱭᱟᱜ ᱢᱮᱫ ᱪᱟᱞᱟᱣ ᱠᱟᱱᱟ ᱦᱟᱹᱱᱤ ᱴᱷᱮᱡ, ᱟᱨ ᱱᱚᱰᱮᱭ ᱜᱩᱛᱩ ᱠᱮᱫᱮᱭᱟ᱾ ᱛᱚ 30ᱥᱮ ᱡᱩᱱ ᱛᱮᱦᱮᱧ ᱚᱠᱟᱴᱟᱜ ᱪᱚᱨᱪᱟ ᱨᱮᱭᱟᱜ ᱠᱟᱛᱷᱟ ᱠᱟᱱ, ᱛᱮᱦᱮᱧ ᱨᱟᱡᱽᱱᱤᱛᱤ ᱨᱮᱱ ᱦᱚᱲ ᱞᱟᱠᱷ ᱞᱟᱠᱷ ᱴᱟᱠᱟ ᱠᱷᱚᱨᱚᱪ ᱠᱟᱛᱮ ᱟᱵᱚᱨᱮᱱ ᱮᱱᱮᱡ ᱥᱮᱨᱮᱧ ᱛᱮᱠᱚ ᱢᱟᱛᱟᱣ ᱠᱮᱫ ᱠᱚᱣᱟ, ᱮᱱᱮᱡ ᱥᱮᱨᱮᱧ ᱛᱮᱠᱚ ᱢᱟᱛᱟᱣ ᱠᱮᱫ ᱵᱚᱱᱟ᱾ ᱤᱛᱤᱦᱟᱥ ᱡᱮ ᱛᱮᱦᱮᱧ ᱡᱮ ᱱᱚᱣᱟ ᱡᱮ ᱟᱵᱚᱣᱟᱜ 167 ᱥᱟᱞ ᱥᱤᱫᱩ ᱠᱟᱹᱱᱦᱩ ᱛᱟᱹᱠᱤᱱ ᱠᱤᱱ ᱞᱟᱹᱲᱦᱟᱹᱭᱮᱫ, ᱚᱱᱟ ᱨᱮᱭᱟᱜ ᱯᱷᱚᱥᱚᱞ ᱛᱮᱦᱮᱧ ᱵᱚᱱ ᱚᱨᱡᱚᱢᱮᱫ, ᱛᱮᱦᱮᱧ ᱵᱚᱱ ᱫᱷᱟᱹᱨᱤᱡ ᱵᱚᱱ ᱡᱚᱢᱮᱫ᱾ ᱟᱜᱟᱢᱤ ᱫᱤᱱ ᱨᱮ ᱛᱮᱦᱮᱧ ᱱᱩᱠᱤᱱ ᱡᱮᱢᱚᱱ ᱛᱮᱦᱮᱧ ᱟᱵᱚ ᱦᱚᱴᱚᱜ ᱨᱮ ᱵᱟᱦᱟ ᱢᱟᱞᱟ ᱵᱚᱱ ᱟᱨᱟᱣ ᱠᱤᱱ ᱠᱟᱱᱟ, ᱛᱚ ᱟᱜᱟᱢᱤ ᱫᱤᱱ ᱨᱮᱱ ᱟᱵᱚᱨᱮᱱ ᱜᱤᱫᱟᱹᱨ ᱯᱤᱫᱟᱹᱨ ᱟᱵᱚ ᱠᱚ ᱢᱮᱛᱟ ᱠᱚ ᱵᱚᱱᱟ ᱪᱮᱫ? ᱤᱧ ᱵᱟᱵᱟ ᱛᱟᱠᱚ, ᱤᱧ ᱫᱟᱫᱟ ᱛᱟᱠᱚ, ᱤᱧ ᱦᱚᱯᱚᱱ ᱵᱟ ᱛᱟᱠᱚ ᱜᱟᱫᱫᱟᱨ ᱠᱚ ᱛᱟᱦᱮᱸ ᱠᱟᱱᱟ, ᱵᱚᱫᱢᱟᱥ ᱠᱚ ᱛᱟᱦᱮᱸ ᱠᱟᱱᱟ᱾ ᱚᱱᱟ ᱠᱟᱨᱚᱱ ᱛᱮᱜᱮ ᱟᱞᱮ ᱨᱮᱱ ᱵᱟᱵᱟ ᱦᱟᱲᱟᱢ ᱛᱟᱠᱚ ᱵᱚᱝᱥᱚ ᱯᱚᱨᱚᱢᱯᱚᱨᱟ ᱠᱚᱴᱟ ᱦᱚᱠ ᱚᱫᱷᱤᱠᱟᱨ ᱠᱚ ᱟᱹᱜᱩ ᱞᱮᱫ, ᱡᱚᱛᱚ ᱠᱚ ᱨᱮᱡ ᱦᱚᱪᱚᱭᱮᱱᱟ᱾ ᱛᱚ ᱟᱵᱚᱣᱟᱜ ᱦᱚᱴᱚᱜ ᱨᱮ ᱵᱟᱦᱟ ᱢᱟᱞᱟ ᱵᱟᱝ ᱟᱨᱟᱣ ᱠᱟᱛᱮ ᱪᱮᱫ ᱠᱤ ᱨᱮᱭᱟᱜ ᱢᱟᱞᱟ ᱠᱚ ᱦᱚᱨᱚᱜ ᱟᱵᱚᱱᱟ? ᱛᱮᱦᱮᱧ ᱱᱚᱰᱮ ᱵᱚᱱ ᱦᱚᱦᱚ ᱟᱠᱚ ᱠᱟᱱᱟ, ᱪᱮᱫᱟᱜ? ᱱᱩᱠᱤᱱᱟᱜ ᱰᱤᱜᱽᱨᱤ ᱛᱟᱦᱮᱸ ᱠᱟᱱᱟ ᱥᱤᱫᱩ ᱠᱟᱹᱱᱦᱩ ᱛᱟᱹᱠᱤᱱᱟᱜ? ᱵᱟᱝ ᱛᱟᱦᱮᱸ ᱠᱟᱱᱟ᱾ ᱪᱮᱫ ᱠᱤᱱ ᱠᱟᱹᱢᱤ ᱞᱮᱫ ᱛᱮ ᱛᱮᱦᱮᱧ ᱟᱵᱚ ᱩᱱᱠᱤᱱ ᱵᱚᱪᱷᱚᱨ ᱵᱚᱪᱷᱚᱨ ᱵᱚᱱ ᱩᱭᱦᱟᱹᱨᱮᱫ ᱠᱤᱱᱟ? ᱛᱚ ᱛᱮᱦᱮᱧ ᱟᱵᱚ ᱥᱤᱠᱠᱷᱤᱛᱚ ᱦᱩᱭ ᱠᱟᱛᱮ ᱟᱵᱚᱣᱟᱜ ᱚᱠᱟᱴᱟᱜ ᱦᱚᱠ ᱚᱫᱷᱤᱠᱟᱨ ᱵᱚᱱ ᱧᱟᱢ ᱞᱮᱫ, ᱛᱮᱦᱮᱧ ᱚᱱᱟ ᱠᱚ ᱨᱮᱡ ᱪᱟᱵᱟ ᱠᱮᱫ ᱵᱚᱱᱟ᱾ ᱛᱮᱦᱮᱧ ᱱᱤᱭᱟᱹ ᱦᱚᱧ ᱞᱟᱹᱭ ᱟᱯᱮ ᱠᱟᱱᱟ, ᱚᱠᱚᱭ ᱠᱚ BA pass, MA pass ᱠᱚᱲᱟ ᱢᱮᱱᱟᱜ ᱠᱚ, ᱛᱮᱦᱮᱧ ᱪᱟᱹᱠᱨᱤ ᱪᱟᱵᱟᱭᱮᱱᱟ, ᱛᱮᱦᱮᱧ ᱪᱟᱹᱠᱨᱤ ᱪᱟᱵᱟᱭᱮᱱᱟ᱾ ᱡᱩᱢᱤ ᱵᱟᱵᱚᱱ ᱪᱟᱥ ᱫᱟᱲᱮᱭᱟᱜᱼᱟ᱾ 7 ᱢᱟᱥ ᱠᱚ ᱫᱤᱞᱞᱤ ᱨᱮᱠᱚ ᱫᱷᱚᱨᱱᱟᱭᱮᱫᱟ, ᱚᱱᱚᱥᱚᱱ ᱫᱟᱠᱚ, ᱡᱩᱢᱤ ᱵᱟᱵᱚᱱ ᱪᱟᱥ ᱫᱟᱲᱮᱭᱟᱜᱼᱟ᱾ ᱱᱚᱣᱟ ᱵᱤᱞ ᱯᱟᱥ ᱠᱟᱱᱟ ᱥᱮᱡᱽ, ᱥᱯᱮᱥᱟᱞ ᱤᱠᱳᱱᱚᱢᱤᱠ ᱡᱳᱱ, 2005 ᱥᱟᱞ ᱨᱮ ᱯᱨᱚᱛᱷᱚᱢ ᱯᱚᱥᱪᱤᱢ ᱵᱟᱝᱞᱟ ᱨᱮ, 2003 ᱥᱟᱞ ᱨᱮ ᱥᱮᱡᱽ ᱨᱮᱭᱟᱜ ᱟᱭᱤᱱ ᱠᱚ ᱯᱟᱥ ᱠᱟᱫᱟ᱾ ᱟᱵᱚᱨᱮᱱ ᱦᱚᱲ ᱢᱟ ᱥᱮᱪ ᱢᱟᱱᱮ ᱪᱮᱫ ᱠᱚ ᱵᱩᱡᱷᱟᱹᱣᱟ? ᱟᱵᱚᱨᱮᱱ ᱦᱚᱲ ᱥᱮᱪ ᱢᱟᱱᱮ ᱫᱚ ᱦᱩᱭᱩᱜ ᱠᱟᱱᱟ ᱚᱱᱟ ᱫᱟᱜ ᱨᱟᱠᱟᱵᱚᱜ ᱠᱟᱱ ᱥᱮᱞᱚ, ᱚᱱᱟ ᱠᱚ ᱵᱩᱡᱷᱟᱹᱣᱟ ᱥᱮᱪ᱾ ᱚᱱᱟ ᱫᱚ ᱵᱟᱝ, ᱥᱮᱡᱽ ᱢᱟᱱᱮ ᱦᱩᱭᱩᱜ ᱠᱟᱱᱟ ᱥᱯᱮᱥᱟᱞ ᱤᱠᱳᱱᱚᱢᱤᱠ ᱡᱳᱱ, ᱵᱤᱥᱮᱥ ᱚᱨᱛᱷᱚᱱᱳᱭᱛᱤᱠ ᱚᱧᱪᱚᱞ ᱥᱮ ᱯᱷᱚᱨᱮᱱ ᱴᱮᱨᱤᱴᱚᱨᱤ, ᱵᱤᱫᱮᱥᱤ ᱵᱷᱩᱵᱷᱟᱜᱽ᱾ ᱚᱨᱛᱷᱟᱛ ᱱᱤᱛᱚᱜ ᱡᱩᱢᱤ ᱵᱟᱵᱚᱱ ᱪᱟᱥ ᱫᱟᱲᱮᱭᱟᱜᱼᱟ, ᱚᱞ ᱠᱟᱛᱮ ᱫᱚᱦᱚ ᱠᱟᱹᱛᱤᱧ ᱯᱮ᱾ ᱟᱵᱚ ᱵᱟᱵᱚᱱ ᱵᱩᱡᱷᱟᱹᱣ ᱫᱟ, ᱡᱩᱢᱤ ᱢᱮᱱᱟᱜ ᱛᱤᱧᱟᱹ, ᱡᱟᱭᱜᱟ ᱢᱮᱱᱟᱜ ᱛᱤᱧᱟᱹ, ᱛᱚ ᱱᱚᱣᱟ ᱦᱚᱸ ᱯᱟᱥ ᱱᱟ᱾ ᱵᱟᱵᱚᱱ ᱪᱟᱹᱠᱨᱤ ᱫᱟᱲᱮᱭᱟᱜᱼᱟ, ᱱᱚᱣᱟ ᱦᱚᱸ ᱯᱟᱥ ᱱᱟ᱾ ᱟᱵᱚᱨᱮᱱ BA pass, MA pass ᱠᱚᱲᱟ ᱠᱚ ᱯᱮᱨᱮᱡ ᱱᱟ ᱱᱤᱛᱚᱜ᱾ ᱦᱟᱸᱰᱮ ᱞᱟᱲᱜᱟ ᱜᱮ ᱧᱮᱞᱚᱜ ᱠᱟᱱ ᱨᱮᱦᱚᱸ ᱠᱚᱲᱟᱢ ᱠᱚ ᱥᱚᱝᱜᱮ ᱛᱟᱭᱟ, ᱢᱮᱛᱟᱭ ᱠᱟᱱᱟ, "1 ᱤᱧᱪᱤ ᱠᱟᱹᱴᱤᱡ ᱮᱱ ᱛᱟᱢᱟ ᱵᱟᱹᱵᱩ, ᱪᱟᱞᱟᱜ ᱢᱮ, ᱵᱩᱠ ᱰᱚᱱᱚᱜᱚᱜ ᱢᱮ᱾" ᱟᱞᱮ ᱴᱷᱮᱱ ᱨᱮ ᱢᱤᱫᱴᱮᱡ ᱠᱚᱲᱟ ᱚᱱᱠᱟ ᱦᱟᱯ ᱤᱧᱪᱤ ᱠᱚ ᱠᱟᱹᱴᱤᱡ ᱠᱮᱫ ᱛᱟᱭᱟ, CRP ᱨᱮᱭ ᱪᱟᱞᱟᱣ ᱞᱮᱱᱟ᱾ ᱢᱮᱛᱟᱭ ᱠᱟᱱᱟ, "ᱟᱨ ᱢᱤᱫ ᱫᱚᱢᱮᱢ ᱦᱤᱡᱩᱜᱚᱜᱼᱟ᱾" ᱵᱩᱠ ᱰᱚᱱᱮ ᱮᱦᱚᱵ ᱠᱮᱫᱟ, ᱫᱟᱹᱫᱟᱹᱲᱮ ᱮᱦᱚᱵ ᱠᱮᱫᱟ, ᱵᱟᱹᱦᱩ ᱢᱟᱭ ᱵᱟᱹᱦᱩ ᱮᱱᱟ᱾ ᱫᱟᱹᱲ ᱦᱤᱥᱟᱹᱵ ᱦᱚᱲᱢᱚ ᱡᱮ ᱠᱷᱟᱴᱟᱜ ᱠᱟᱱ ᱛᱟᱭᱟ, ᱚᱱᱟ ᱦᱤᱥᱟᱹᱵ ᱢᱟ ᱡᱚᱢ ᱢᱟ ᱵᱟᱹᱱᱩᱜ᱾ ᱠᱟᱴᱠᱚᱢ ᱥᱤᱯᱤᱢ ᱡᱚᱢᱟ, ᱟᱵᱚ ᱫᱚ ᱢᱤᱫ ᱛᱷᱟᱹᱨᱤ ᱫᱟᱠᱟ ᱟᱨ ᱠᱟᱴᱠᱚᱢ ᱥᱤᱯᱤ ᱞᱟᱴᱟᱜ ᱠᱟᱛᱮ ᱵᱚᱱ ᱡᱚᱢᱟ, ᱵᱟᱵᱚᱱ ᱡᱚᱢᱟ? ᱦᱮᱸ, ᱨᱚ ᱵᱚᱦᱚᱜ ᱞᱮᱠᱟ ᱠᱟᱴᱠᱚᱢ ᱥᱤᱯᱤ, ᱫᱟᱠᱟ ᱢᱟ ᱢᱤᱫ ᱛᱷᱟᱹᱨᱤ ᱛᱟᱢ, ᱞᱚᱪᱟᱭᱮᱫ ᱠᱷᱟᱱ ᱢᱟ ᱪᱟᱵᱟᱜ ᱠᱟᱱ, ᱵᱟᱢ ᱞᱟᱴᱟᱜᱟ ᱫᱚ᱾ ᱟᱫᱚ ᱩᱱᱤ ᱠᱚᱲᱟ ᱚᱱᱠᱟ ᱫᱟᱹᱲ ᱫᱟᱹᱲ ᱛᱮ ᱠᱚᱲᱟ ᱢᱮ ᱵᱚᱞᱮ ᱪᱟᱠᱛᱟᱲ ᱛᱟᱭᱟ᱾ ᱪᱮᱫ ᱪᱟᱠᱛᱟᱲᱟ, ᱴᱤᱵᱤ ᱵᱮᱨᱚᱢ ᱢᱟ ᱧᱟᱢ ᱠᱮᱫᱮ, ᱧᱤᱫᱟᱹ ᱠᱷᱟᱸ ᱠᱷᱟᱸᱭ ᱠᱷᱩᱜᱟ᱾ ᱵᱟᱹᱦᱩ ᱠᱩᱲᱤ ᱢᱮᱛᱟᱭ ᱠᱟᱱᱟ, "ᱟᱢ ᱡᱚᱛᱚᱱ ᱡᱚᱛᱚᱱ ᱛᱮᱫᱚᱧ ᱟᱹᱲᱤᱥ ᱮᱱᱟ, ᱱᱤᱛᱚᱜ ᱫᱚᱧ ᱵᱟᱹᱜᱤᱭᱟᱢᱟ᱾ ᱵᱟᱹᱜᱤᱭᱟᱢᱟᱹᱧ ᱱᱤᱛᱚᱜ ᱫᱚ᱾ ᱢᱤᱫ ᱧᱤᱫᱟᱹ ᱛᱤᱱᱟᱹᱜ ᱟᱢᱟᱜ ᱠᱷᱩᱜ ᱤᱧ ᱥᱟᱦᱟᱣᱟ?" ᱛᱚ ᱛᱮᱦᱮᱧ ᱧᱮᱞ ᱢᱮ, ᱟᱵᱚᱨᱮᱱ ᱵᱤᱮ ᱯᱟᱥ, ᱮᱢᱮ ᱯᱟᱥ ᱠᱚᱲᱟ ᱛᱮᱦᱮᱧ ᱠᱚ ᱪᱟᱵᱟᱭᱮᱱᱟ᱾ ᱞᱟᱦᱟ ᱠᱚ ᱨᱚᱲᱮᱫ ᱛᱟᱦᱮᱱᱟ, ᱱᱩᱠᱩ ᱜᱮ ᱪᱮᱫ ᱠᱚ ᱨᱚᱲᱮᱫ ᱛᱟᱦᱮᱱᱟ? 70 ᱫᱚᱥᱚᱠ ᱞᱟᱦᱟ ᱨᱮᱠᱚ ᱨᱚᱲᱮᱫ ᱛᱟᱦᱮᱱᱟ, "Candidate are not available." ᱡᱟᱦᱟᱸᱭ ᱱᱩᱠᱩ ᱮᱥᱥᱤ ᱮᱥᱴᱤ ᱠᱚ ᱩᱯᱚᱡᱩᱠᱛᱚ ᱵᱟᱹᱱᱩᱜ ᱠᱚᱣᱟ, ᱵᱟᱠᱚ ᱧᱟᱢᱚᱜ ᱠᱟᱱᱟ᱾ ᱱᱤᱛᱚᱜ ᱚᱱᱟ ᱠᱟᱛᱷᱟ ᱜᱮᱠᱚ ᱟᱹᱪᱩᱨ ᱠᱮᱫᱟ, ᱪᱮᱫ? "Candidate available, those who are not suitable." ᱢᱮᱱ ᱫᱟᱠᱚ ᱱᱤᱛᱚᱜ ᱠᱚ ᱧᱟᱢᱚᱜᱚᱜ ᱠᱟᱱ ᱜᱮᱭᱟ ᱵᱤᱮ ᱯᱟᱥ, ᱮᱢᱮ ᱯᱟᱥ ᱠᱚᱲᱟ, ᱢᱮᱱᱠᱷᱟᱱ ᱩᱯᱚᱡᱩᱠᱛᱚ ᱠᱚ ᱵᱟᱝ ᱠᱟᱱᱟ᱾ ᱞᱟᱦᱟ ᱪᱮᱫ ᱠᱚ ᱢᱮᱱ ᱠᱮᱫᱟ? ᱵᱟᱠᱚ ᱧᱟᱢᱚᱜᱚᱜ ᱠᱟᱱᱟ᱾ ᱱᱤᱛᱚᱜ ᱠᱚ ᱢᱮᱱᱫᱟ ᱧᱟᱢᱚᱜᱚᱜ ᱠᱟᱱ ᱜᱮᱭᱟ ᱠᱚ, ᱩᱯᱚᱡᱩᱠᱛᱚ ᱵᱟᱹᱱᱩᱜᱼᱟ᱾ ᱟᱵᱚ ᱵᱟᱵᱟ ᱦᱟᱲᱟᱢ ᱛᱟᱠᱚ ᱡᱮᱢᱚᱱ ᱢᱮᱨᱚᱢ ᱯᱟᱴᱷᱟ ᱠᱚ ᱜᱚᱡ ᱞᱮᱠᱚ ᱠᱷᱟᱱ ᱧᱮᱞ ᱠᱚᱣᱟ, ᱦᱤᱥᱟᱹᱵ ᱥᱟᱨᱟ ᱠᱮᱫᱟ ᱠᱚ, ᱚᱠᱚᱭ ᱠᱚᱣᱟᱜ ᱜᱩᱪᱩ ᱢᱮᱱᱟᱜᱼᱟ ᱩᱱᱠᱩ ᱜᱮ ᱢᱮᱨᱚᱢ ᱵᱚᱦᱚᱜ ᱠᱚ ᱡᱚᱢ ᱫᱟᱲᱮᱭᱟᱜᱼᱟ᱾ ᱦᱤᱥᱟᱹᱵ ᱠᱟᱛᱮ ᱠᱚ ᱧᱮᱞ ᱮᱫᱟ ᱯᱮ ᱦᱚᱲᱟᱜ ᱜᱮ ᱜᱩᱪᱩ ᱢᱮᱱᱟᱜ ᱛᱟᱵᱚᱱᱟ, ᱢᱤᱫᱴᱮᱡ ᱢᱮᱨᱚᱢ ᱵᱚᱦᱚᱜ ᱟᱹᱰᱤ ᱰᱷᱮᱨ ᱦᱩᱭᱩᱜ ᱛᱟᱵᱚᱱᱟ᱾ ᱛᱚ ᱚᱱᱟ ᱠᱚ ᱨᱩᱞᱥ ᱠᱮᱫᱟ᱾ ᱱᱤᱛᱚᱜ ᱵᱟᱵᱲᱮ ᱠᱚ ᱧᱮᱞ ᱠᱮᱫᱟ ᱡᱮ ᱱᱩᱠᱩ ᱨᱮᱱ ᱮᱥᱥᱤ ᱮᱥᱴᱤ ᱠᱩᱲᱤ ᱠᱚᱲᱟ ᱠᱚ ᱵᱟᱹᱲᱛᱤ ᱪᱟᱞᱟᱜ ᱠᱟᱱᱟ᱾ ᱛᱚ ᱱᱤᱛᱚᱜ ᱪᱮᱫ ᱠᱚ ᱢᱮᱱᱫᱟ ᱡᱮ ᱠᱮᱱᱰᱤᱰᱮᱴ ᱠᱚ ᱧᱟᱢᱚᱜᱚᱜ ᱠᱟᱱ ᱜᱮᱭᱟ, ᱮᱵᱮᱞ ᱦᱚᱸ ᱠᱚ ᱧᱟᱢᱚᱜᱚᱜ ᱠᱟᱱ ᱜᱮᱭᱟ, ᱢᱮᱱᱠᱷᱟᱱ ᱩᱯᱚᱡᱩᱠᱛᱚ ᱠᱚ ᱵᱟᱝ ᱠᱟᱱᱟ᱾ ᱚᱱᱟᱛᱮ ᱱᱩᱭ ᱪᱮᱫ ᱡᱳᱛᱤᱨᱟᱣ ᱯᱷᱩᱞᱮ ᱫᱚᱭ ᱢᱮᱛᱟ ᱠᱟᱜ ᱠᱚᱣᱟ, ᱱᱩᱠᱩ ᱫᱚ ᱠᱚᱞᱚᱢ ᱠᱚᱥᱟᱭ, ᱵᱨᱟᱦᱢᱚᱱ ᱪᱷᱩᱨᱤ ᱱᱟᱦᱤ ᱪᱟᱞᱟᱭᱮᱜᱟ, ᱛᱚᱨᱣᱟᱞ ᱱᱟᱦᱤ ᱪᱟᱞᱟᱭᱮᱜᱟ, ᱜᱩᱞᱤ ᱵᱚᱱᱫᱩᱠ ᱱᱟᱦᱤ ᱪᱟᱞᱟᱭᱮᱜᱟ, ᱠᱚᱞᱚᱢ ᱪᱟᱞᱟᱭᱮᱜᱟ, ᱡᱩᱨᱩᱨ ᱠᱟᱴᱮᱜᱟ᱾ ᱠᱚᱞᱚᱢ ᱠᱚ ᱪᱟᱞᱟᱣᱟ, ᱜᱮᱫᱚᱜᱚᱜ ᱜᱮᱭᱟᱢ᱾ ᱛᱚ ᱛᱮᱦᱮᱧᱟᱜ ᱫᱚ ᱦᱩᱭᱩᱜ ᱠᱟᱱᱟ ᱠᱚᱞᱚᱢ ᱨᱮᱭᱟᱜ ᱫᱷᱟᱨ ᱠᱟᱱᱟ, ᱞᱟᱹᱴᱩ ᱫᱷᱟᱨ᱾ ᱞᱟᱦᱟ ᱛᱮᱫᱚ ᱛᱟᱦᱮᱸ ᱠᱟᱱᱟ ᱫᱤᱞ ᱫᱟᱲᱮ, ᱦᱚᱲᱢᱚ ᱫᱟᱲᱮ, ᱱᱤᱛᱚᱜ ᱫᱚ ᱦᱩᱭᱩᱜ ᱠᱟᱱᱟ ᱵᱩᱫᱽᱫᱷᱤ ᱫᱟᱲᱮ᱾ ᱱᱤᱛᱚᱜ ᱫᱚ ᱪᱟᱞᱟᱜ ᱠᱟᱱᱟ ᱵᱩᱫᱽᱫᱷᱤ ᱫᱟᱲᱮ᱾ ᱛᱮᱦᱮᱧ ᱟᱵᱚᱣᱟᱜ ᱱᱚᱣᱟ ᱞᱟᱹᱲᱦᱟᱹᱭ ᱠᱟᱨᱚᱱ ᱛᱮᱜᱮ, ᱛᱮᱦᱮᱧ ᱟᱵᱚᱣᱟᱜ ᱞᱟᱹᱲᱦᱟᱹᱭ ᱠᱟᱨᱚᱱ ᱛᱮ ᱡᱮᱢᱚᱱ 30ᱥᱮ ᱡᱩᱱ ᱦᱩᱞ ᱢᱟᱦᱟ ᱠᱚ ᱠᱚᱨᱟᱣ ᱮᱫᱟ, ᱟᱵᱚᱣᱟᱜ ᱥᱟᱱᱛᱟᱞᱤ ᱵᱷᱟᱥᱟ 2003 ᱥᱟᱞ ᱨᱮ 22ᱥᱮ ᱰᱤᱥᱮᱢᱵᱚᱨ ᱥᱚᱝᱵᱤᱫᱷᱟᱱ ᱚᱥᱴᱚᱢ ᱛᱚᱯᱚᱥᱤᱞ ᱨᱮ ᱚᱱᱛᱚᱨᱵᱷᱩᱠᱛᱚ ᱠᱟᱱᱟ, ᱡᱟᱦᱟᱸ ᱫᱚ ᱛᱮᱦᱮᱧ ᱟᱯᱮ ᱴᱷᱮᱱ ᱥᱚᱝᱵᱤᱫᱷᱟᱱ ᱤᱧ ᱥᱟᱵ ᱮ 22ᱴᱤ ᱵᱷᱟᱥᱟ ᱥᱮᱞᱮᱫ ᱠᱟᱱᱟ, 18 ᱱᱚᱢᱵᱚᱨ ᱨᱮ ᱟᱵᱚᱣᱟᱜ ᱢᱮᱱᱟᱜᱼᱟ᱾ ᱟᱵᱚᱣᱟᱜ ᱥᱚᱝᱵᱤᱫᱷᱟᱱ ᱨᱮ 5 ᱟᱨ 6 ᱥᱤᱰᱩᱞ ᱞᱟᱹᱜᱩᱜᱼᱟ᱾ ᱱᱚᱣᱟ ᱫᱚ ᱡᱩᱢᱤ ᱨᱚᱠᱠᱷᱟ ᱠᱚᱢᱤᱴᱤ ᱨᱮᱱ ᱵᱷᱟᱜᱤ ᱠᱚ ᱵᱟᱲᱟᱭᱟ᱾ 5 ᱟᱨ 6 ᱥᱤᱰᱩᱞ ᱞᱟᱹᱜᱩᱜᱼᱟ᱾ 6 ᱥᱤᱰᱩᱞ ᱨᱮᱫᱚ ᱦᱩᱭᱩᱜ ᱠᱟᱱᱟ ᱥᱟᱭᱚᱛᱛᱚ ᱥᱟᱥᱚᱱ᱾ 5 ᱥᱤᱰᱩᱞ 5 ᱨᱮᱭᱟᱜ 3 ᱨᱮᱫᱚ ᱚᱞ ᱢᱮᱱᱟᱜᱼᱟ, ᱟᱹᱫᱤᱵᱟᱹᱥᱤᱭᱟᱜ ᱚᱛ ᱦᱟᱥᱟ ᱫᱚ ᱠᱤᱨᱤᱧ ᱦᱚᱸ ᱵᱟᱝ ᱠᱤᱨᱤᱧᱚᱜᱼᱟ, ᱟᱹᱠᱷᱨᱤᱧ ᱦᱚᱸ ᱵᱟᱝ ᱟᱹᱠᱷᱨᱤᱧᱚᱜᱼᱟ, ᱥᱚᱨᱠᱟᱨ ᱦᱚᱸ ᱵᱟᱭ ᱠᱤᱨᱤᱧ ᱫᱟᱲᱮᱭᱟᱜᱼᱟ᱾ ᱦᱳᱭ, ᱥᱚᱝᱵᱤᱫᱷᱟᱱ ᱨᱮ ᱢᱮᱱᱟᱜᱼᱟ, ᱥᱚᱝᱵᱤᱫᱷᱟᱱ᱾ ᱚᱱᱟᱛᱮ ᱵᱟᱨ ᱵᱟᱨᱤᱧ ᱢᱮᱛᱟ ᱠᱚ ᱠᱟᱱᱟ, ᱨᱟᱢᱟᱭᱚᱱ, ᱢᱚᱦᱟᱵᱷᱟᱨᱚᱛ, ᱠᱩᱨᱟᱱ ᱯᱩᱨᱟᱱ ᱵᱟᱝ ᱯᱟᱲᱦᱟᱣ ᱠᱟᱛᱮ ᱵᱷᱟᱨᱚᱛ ᱨᱮᱭᱟᱜ ᱥᱚᱝᱵᱤᱫᱷᱟᱱ ᱯᱟᱲᱦᱟᱣ ᱯᱮ᱾ ᱥᱚᱝᱵᱤᱫᱷᱟᱱ ᱚᱠᱟᱴᱟᱜ ᱛᱮ ᱫᱤᱥᱚᱢ ᱪᱟᱞᱟᱜ ᱠᱟᱱ, ᱱᱚᱣᱟ ᱢᱟ ᱵᱟᱢ ᱯᱟᱲᱦᱟᱣᱮᱫ᱾ ᱚᱠᱟᱴᱟᱜ ᱛᱮ ᱟᱵᱚᱣᱟᱜ ᱜᱚᱞᱟᱢ ᱠᱚᱠᱚ ᱵᱮᱱᱟᱣ ᱵᱚᱱ, ᱚᱱᱟ ᱵᱚᱱ ᱯᱟᱲᱦᱟᱣ ᱮᱫᱟ᱾ ᱛᱚ ᱛᱮᱦᱮᱧ ᱟᱵᱚᱣᱟᱜ ᱥᱟᱱᱛᱟᱲᱤ ᱵᱷᱟᱥᱟ 18 ᱞᱟᱠᱷ, 13 ᱞᱟᱠᱷ, 15 ᱞᱟᱠᱷ ᱦᱚᱲ ᱛᱮ ᱥᱟᱱᱛᱟᱲᱤ ᱟᱠᱚᱣᱟᱜ ᱵᱷᱟᱥᱟ ᱛᱮᱠᱚ ᱯᱟᱲᱦᱟᱜ ᱠᱟᱱᱟ᱾ ᱟᱵᱚ ᱠᱚᱭᱮᱠ ᱠᱳᱴᱤ ᱥᱟᱱᱛᱟᱲᱤ ᱨᱚᱨᱚᱲ ᱦᱚᱲ ᱦᱟᱠᱚ ᱦᱟᱠᱚ ᱨᱚᱴᱮ, ᱦᱟᱠᱚ ᱦᱟᱠᱚ ᱨᱚᱴᱮ᱾ ᱟᱨ ᱟᱵᱚᱨᱮᱱ ᱚᱞᱚᱜ ᱠᱩᱲᱤ ᱠᱚᱲᱟ ᱠᱚᱦᱚᱸ ᱠᱚ ᱪᱮᱫ ᱠᱟᱜ ᱠᱚᱣᱟ, ᱪᱮᱫ ᱥᱟᱱᱛᱟᱲᱤ ᱛᱮ ᱪᱮᱫ ᱮᱢ ᱯᱟᱲᱦᱟᱣᱮᱭᱟ, ᱱᱚᱣᱟ ᱤᱲᱤᱝ ᱵᱤᱲᱤᱝ ᱠᱟᱛᱷᱟᱢ ᱨᱚᱲᱮᱭᱟ, ᱦᱚᱲ ᱛᱮᱢ ᱨᱚᱲ ᱞᱮᱠᱷᱟᱡ ᱜᱮ ᱟᱹᱰᱤ ᱞᱟᱛᱟᱨ ᱨᱮ ᱞᱮᱠᱷᱟ ᱢᱮᱭᱟ, ᱵᱟᱭ ᱞᱮᱠᱷᱟ ᱢᱮᱭᱟ? ᱞᱮᱠᱷᱟ ᱢᱮᱭᱟ ᱥᱮ ᱵᱟᱝ? ᱦᱤᱱᱫᱤ ᱛᱮᱢ ᱨᱚᱲ ᱫᱟᱲᱮᱭᱟᱜ ᱠᱷᱟᱡ ᱟᱹᱰᱤ ᱵᱷᱟᱹᱜᱤ, ᱤᱝᱨᱮᱡᱤ ᱛᱮᱢ ᱨᱚᱲ ᱞᱮᱠᱷᱟᱡ ᱟᱨᱦᱚᱸ ᱟᱹᱰᱤ ᱵᱷᱟᱹᱜᱤ, ᱵᱟᱝᱞᱟ ᱛᱮᱢ ᱨᱚᱲ ᱞᱮᱠᱷᱟᱡ ᱟᱹᱰᱤ ᱵᱷᱟᱹᱜᱤ, ᱟᱨ ᱢᱮᱛᱟᱜ ᱠᱟᱱᱟ, "ᱵᱟᱯ ᱨᱮ, ᱢᱤᱨᱩ ᱟᱲᱟᱝ ᱞᱮᱠᱟᱢ ᱨᱚᱲ ᱫᱟᱭᱟ᱾" ᱛᱚ ᱟᱯᱮᱧ ᱢᱮᱛᱟᱣ ᱯᱮᱭᱟ, ᱡᱩᱫᱤ ᱢᱤᱫᱴᱮᱡ ᱡᱩᱫᱤ ᱥᱟᱱᱛᱟᱲᱤ ᱵᱷᱟᱥᱟ ᱫᱷᱟᱹᱨᱛᱤ ᱨᱮᱭᱟᱜ ᱡᱚᱛᱚ ᱠᱷᱚᱱ ᱮᱸᱜᱟᱛ ᱵᱷᱟᱥᱟ ᱠᱟᱱᱟ, ᱯᱚᱨᱤᱢᱚᱞ ᱪᱚᱱᱫᱨᱚ ᱢᱤᱛᱨᱚᱭ ᱚᱞ ᱠᱟᱫᱟ, ᱡᱚᱛᱚ ᱵᱷᱟᱥᱟ ᱨᱮᱭᱟᱜ ᱮᱸᱜᱟᱛ ᱵᱷᱟᱥᱟ ᱫᱚ ᱦᱩᱭᱩᱜ ᱠᱟᱱᱟ ᱥᱟᱱᱛᱟᱲᱤ᱾ ᱥᱟᱱᱛᱟᱲᱤ ᱪᱮᱫ ᱞᱮᱠᱟᱛᱮ? ᱟᱢ ᱤᱝᱨᱮᱡᱤ ᱯᱟᱲᱦᱟᱣ ᱢᱮ, A, ᱟᱢᱮᱢ ᱢᱮᱱ ᱠᱮᱫᱟ, "ᱮ ᱜᱟᱛᱮ, ᱚᱠᱟ ᱛᱮᱯᱮ ᱪᱟᱞᱟᱣᱱᱟ?" B, ᱫᱟᱠᱟᱧ ᱡᱚᱢ ᱵᱤ ᱠᱟᱱᱟ ᱭᱟ᱾ C, ᱦᱟᱸᱰᱮ ᱥᱤ ᱜᱚᱫ ᱢᱮᱭᱟ᱾ G, ᱦᱚᱸᱜᱼᱚᱭ ᱵᱟᱦᱟ ᱡᱤ ᱜᱚᱫ ᱢᱮᱭᱟ᱾ M, ᱦᱚᱸᱜᱼᱚᱭ ᱭᱟ ᱮᱢ ᱜᱚᱞᱟᱭ ᱢᱮᱭᱟ᱾ N, ᱦᱩᱲᱩ ᱮᱱ ᱜᱚᱫ ᱢᱮᱭᱟ᱾ ᱵᱟᱹᱱᱩᱜᱼᱟ? ᱟᱵᱚᱣᱟᱜ ᱵᱷᱟᱥᱟ ᱨᱮ ᱧᱮᱞ ᱢᱮ᱾ ᱦᱮᱸ? ᱡᱩᱫᱤᱧ ᱢᱮᱱ ᱞᱮᱠᱷᱟᱡ, ᱟᱵᱚ ᱡᱩᱫᱤ ᱡᱚᱢ ᱵᱚᱱ ᱢᱮᱱ ᱠᱷᱟᱱ, ᱩᱱᱠᱩ ᱫᱤᱠᱩ ᱪᱮᱫ ᱠᱚ ᱢᱮᱱᱟ? ᱡᱚᱢ ᱫᱚ ᱪᱮᱫ ᱠᱚ ᱢᱮᱱᱟ? ᱠᱷᱟᱭ᱾ ᱵᱟᱠᱚ ᱢᱮᱱᱟ? ᱵᱷᱟᱛ ᱠᱷᱟ, ᱢᱩᱲᱤ ᱠᱷᱟ, ᱡᱚᱛᱚ ᱜᱮ ᱠᱷᱟ, ᱡᱚᱞ ᱠᱷᱟ᱾ ᱟᱢ ᱡᱩᱫᱤ ᱡᱚᱢᱮᱢ ᱢᱮᱱ ᱞᱮᱠᱷᱟᱡ, ᱞᱟᱯᱮᱫ ᱢᱮ, ᱦᱟᱰᱟᱯ ᱢᱮ, ᱦᱟᱹᱢᱵᱩᱲ ᱢᱮ, ᱪᱚᱯᱚᱡ ᱢᱮ, ᱯᱚᱦᱟᱜ ᱢᱮ, ᱥᱤᱲᱩᱵ ᱢᱮ, ᱢᱮᱱ ᱫᱟᱲᱮᱭᱟᱜ ᱥᱮ ᱵᱟᱝ? ᱦᱮᱸ? ᱦᱟᱹᱵᱨᱩᱜ ᱢᱮ, ᱪᱮᱫ ᱠᱚ ᱦᱟᱹᱵᱨᱩᱜᱟ? ᱫᱟᱜ ᱢᱟᱹᱰᱤ ᱠᱚ ᱦᱟᱹᱵᱨᱩᱜᱟ᱾ ᱪᱮᱫ ᱠᱚ ᱦᱟᱰᱟᱯᱟ? ᱡᱟᱝ ᱫᱚᱠᱚ ᱦᱟᱰᱟᱯᱟ᱾ ᱡᱚᱡᱚ ᱫᱚᱠᱚ ᱪᱤᱠᱟᱹᱭᱟ? ᱪᱚᱯᱚᱡᱟᱠᱚ᱾ ᱪᱩᱴᱤ ᱫᱚᱠᱚ ᱪᱤᱠᱟᱹᱭᱟ? ᱪᱤᱠᱟᱹᱭᱟᱠᱚ ᱪᱩᱴᱤ? ᱧᱩᱭᱟᱠᱚ? ᱪᱩᱴᱤ ᱫᱚᱠᱚ ᱪᱤᱠᱟᱹᱭᱟ? ᱵᱟᱠᱚ ᱧᱩᱭᱟ, ᱫᱟᱜ ᱠᱚ ᱧᱩᱭᱟ᱾ ᱪᱩᱴᱤ ᱫᱚᱠᱚ ᱪᱤᱠᱟᱹᱭᱟ? ᱪᱮᱯᱮᱡ ᱫᱟᱠᱚ᱾ ᱪᱚᱭᱚᱜ ᱫᱟᱠᱚ, ᱪᱚᱭᱚᱜ ᱫᱟᱢ ᱥᱮ ᱵᱟᱝ? ᱦᱮᱸ? ᱪᱩᱴᱤ ᱫᱚ ᱵᱟᱢ ᱪᱚᱭᱚᱜ ᱫᱟ? ᱛᱮᱦᱮᱧ ᱟᱯᱮ ᱴᱷᱮᱱ ᱚᱠᱟᱴᱟᱜ ᱠᱟᱛᱷᱟᱧ ᱞᱟᱹᱭ ᱠᱟᱜ ᱠᱟᱱ, ᱵᱟᱝ ᱧᱟᱢᱚᱜᱚᱜᱼᱟ᱾ ᱛᱮᱦᱮᱧ ᱱᱚᱰᱮ ᱥᱚᱢᱚᱭ ᱯᱮ ᱮᱢ ᱠᱟᱫᱟ, ᱜᱚᱜᱚ ᱛᱟᱠᱚ, ᱵᱟᱵᱟ ᱛᱟᱠᱚ, ᱛᱮᱦᱮᱧ ᱟᱯᱮᱧ ᱥᱟᱨᱦᱟᱣ ᱯᱮᱭᱟ᱾ ᱛᱮᱦᱮᱧ ᱱᱚᱰᱮ ᱠᱚᱪᱢᱤᱨ ᱠᱚ ᱠᱚᱢᱤᱴᱤ ᱛᱮᱦᱮᱧ ᱠᱚ ᱮᱨᱮᱧᱡᱽᱢᱮᱱᱴ ᱠᱟᱜ, ᱡᱮ ᱛᱮᱦᱮᱧ ᱱᱚᱣᱟ ᱡᱟᱭᱜᱟ ᱨᱤᱧ ᱨᱚᱲᱮᱫ, ᱥᱮ ᱦᱚᱸᱜᱼᱚᱭ ᱡᱮᱵᱚᱱ ᱮᱯᱮᱢ ᱪᱟᱯᱟᱞᱚᱜ ᱠᱟᱱ, ᱛᱚ ᱟᱵᱚᱣᱟᱜ ᱵᱷᱟᱥᱟ ᱛᱮ ᱛᱤᱱᱟᱹᱜ ᱜᱟᱱ ᱠᱚ ᱟᱵᱚ ᱠᱚ ᱦᱤᱨᱠᱷᱟᱹ ᱦᱚᱪᱚ ᱵᱚᱱᱟ? ᱛᱮᱦᱮᱧ ᱡᱩᱫᱤ ᱟᱯᱮᱧ ᱢᱮᱛᱟ ᱯᱮ ᱠᱷᱟᱡ ᱡᱮ ᱫᱤᱡ ᱠᱟᱛᱷᱟ ᱢᱟᱥᱮ ᱵᱟᱝᱞᱟ ᱛᱮ ᱞᱟᱹᱭᱟᱹᱧ ᱯᱮ᱾ ᱤᱧ ᱢᱤᱫᱴᱮᱡ, ᱤᱧ ᱫᱟᱫᱟ ᱦᱚᱲᱮ ᱠᱩᱞᱤ ᱞᱤᱫᱤᱧᱟ, ᱫᱟᱜ ᱧᱩ ᱛᱮᱭ ᱫᱤᱡ ᱞᱮᱱᱟ, ᱰᱟᱠᱛᱟᱨ ᱴᱷᱮᱡ ᱪᱟᱞᱟᱜᱼᱟ, ᱵᱟᱭ ᱨᱚᱲ ᱫᱟᱲᱮᱭᱟᱜ ᱠᱟᱱᱟ᱾ ᱟᱫᱚᱭ ᱢᱤᱛᱟᱹᱧ ᱠᱟᱱᱟ, "ᱦᱮᱸᱫᱟᱭᱟ, ᱫᱤᱡ ᱟᱠᱟᱱᱟᱹᱧ, ᱱᱚᱣᱟ ᱰᱟᱠᱛᱟᱨ ᱫᱚ ᱪᱮᱫ ᱞᱮᱠᱟᱧ ᱞᱟᱹᱭᱟ?" ᱟᱫᱚ ᱪᱮᱫ ᱞᱮᱠᱟᱧ ᱞᱟᱹᱭᱟ ᱢᱟᱥᱮ ᱞᱟᱹᱭ, ᱫᱤᱡ ᱯᱮ ᱞᱟᱹᱭ ᱫᱟᱲᱮᱭᱟᱜᱼᱟ ᱵᱟᱝᱞᱟ ᱛᱮ? ᱞᱟᱹᱭᱟ? ᱚᱛᱷᱚᱪᱚ ᱛᱮᱦᱮᱧ ᱱᱚᱣᱟ ᱥᱟᱱᱛᱟᱲᱤ ᱵᱷᱟᱥᱟ ᱛᱮ ᱛᱮᱦᱮᱧ ᱥᱠᱩᱞ ᱨᱮ ᱵᱟᱝ ᱠᱚ ᱪᱟᱹᱞᱩ ᱟᱠᱟᱫ ᱛᱟᱵᱚᱱᱟ, ᱵᱟᱠᱚ ᱪᱟᱹᱞᱩ ᱟᱠᱟᱫ ᱛᱟᱵᱚᱱᱟ ᱥᱠᱩᱞ ᱨᱮ᱾ ᱛᱮᱦᱮᱧ ᱡᱩᱫᱤ ᱯᱨᱟᱭᱢᱟᱨᱤ ᱥᱠᱩᱞ ᱠᱷᱚᱱ ᱤᱭᱩᱱᱤᱵᱷᱟᱨᱥᱤᱴᱤ ᱫᱷᱟᱹᱨᱤᱡ ᱪᱟᱹᱞᱩ ᱠᱚᱜᱼᱟ, ᱛᱟᱦᱚᱞᱮ ᱟᱵᱚᱨᱮᱱ ᱠᱩᱲᱤ ᱠᱚᱲᱟ ᱛᱤᱱᱟᱹᱜ ᱡᱟᱭᱜᱟ ᱨᱮᱠᱚ ᱪᱟᱹᱠᱨᱤ ᱠᱮᱭᱟ? 30ᱥᱮ ᱡᱩᱱ ᱵᱟᱠᱷᱨᱟ ᱛᱮ ᱞᱟᱠᱷ ᱞᱟᱠᱷ ᱴᱟᱠᱟ ᱠᱚ ᱵᱟᱡᱮᱴ ᱫᱟ, ᱦᱟᱱᱛᱮ ᱨᱮ ᱯᱳᱞᱴᱤ ᱠᱚ ᱩᱛᱩᱭᱫᱟ, ᱟᱨ ᱱᱚᱛᱮ ᱨᱮ ᱟᱢ ᱰᱷᱟᱹᱯ ᱰᱷᱟᱹᱯ ᱮᱢ ᱰᱷᱮᱠᱟᱨ ᱫᱟ᱾ ᱠᱩᱞᱤᱭᱮᱫ ᱢᱮᱭᱟ, ᱪᱮᱫᱟᱜ ᱜᱩᱨᱩᱡᱤᱢ ᱰᱷᱮᱠᱟᱨ ᱫᱟ? ᱦᱟᱸᱰᱮᱭᱟ ᱯᱳᱞᱴᱤ ᱩᱛᱩ ᱨᱮᱭᱟᱜ ᱥᱮᱱᱴ ᱛᱮ ᱞᱟᱡ ᱵᱤᱜ ᱠᱟᱱ ᱛᱟᱭᱟ, ᱠᱩᱴᱤ ᱡᱚᱢ ᱨᱮᱭᱟᱜ ᱡᱟᱹᱨᱩᱲ ᱢᱮᱱᱟᱜᱼᱟ? ᱥᱮᱱᱴ ᱛᱮ ᱡᱟᱦᱟᱸᱭᱟᱜ ᱞᱟᱡ ᱵᱤᱜᱼᱟ, ᱠᱩᱴᱤ ᱡᱚᱢ ᱨᱮᱭᱟᱜ ᱡᱟᱹᱨᱩᱲ ᱢᱮᱱᱟᱜᱼᱟ? ᱟᱵᱚ ᱫᱚ ᱥᱚ ᱛᱮ ᱞᱟᱡ ᱵᱤᱜ ᱛᱟᱵᱚᱱᱟ, ᱚᱱᱟᱛᱮ ᱠᱩᱴᱤ ᱵᱟᱵᱚᱱ ᱡᱚᱢᱟ᱾ ᱱᱩᱠᱩ ᱞᱟᱦᱟ ᱨᱮᱠᱚ ᱜᱷᱳᱥᱚᱱᱟ ᱠᱮᱫᱟ ᱡᱮ ᱥᱟᱱᱛᱟᱲᱤ ᱛᱮ ᱴᱤᱪᱟᱨᱤᱧ ᱨᱤᱠᱨᱩᱴ ᱠᱚᱣᱟ, ᱤᱞᱮᱠᱥᱚᱱ ᱞᱟᱦᱟ ᱨᱮ ᱜᱷᱳᱥᱚᱱᱟ ᱠᱮᱫᱟ᱾ ᱛᱚ ᱱᱤᱛᱚᱜ ᱦᱟᱯᱟ ᱦᱟᱯᱩ ᱨᱚᱴᱮ ᱦᱩᱭᱱᱟ ᱥᱮ ᱵᱟᱝ? ᱵᱟᱝ ᱦᱩᱭᱱᱟ ᱦᱟᱯᱟ ᱦᱟᱯᱩ ᱨᱚᱴᱮ? ᱫᱚᱥᱟᱨ ᱠᱟᱛᱷᱟ ᱦᱩᱭᱩᱜ ᱠᱟᱱᱟ, ᱡᱩᱫᱤ ᱦᱟᱹᱥᱩ ᱠᱟᱛᱷᱟᱧ ᱞᱟᱹᱭᱟᱢ ᱠᱷᱟᱡ, ᱩᱱᱠᱩ ᱫᱚ ᱡᱚᱛᱚ ᱠᱚ ᱯᱟᱭᱮᱴ ᱵᱮᱛᱷᱟ, ᱢᱟᱛᱟ ᱵᱮᱛᱷᱟ, ᱴᱷᱮᱝ ᱵᱮᱛᱷᱟ, ᱡᱚᱛᱚ ᱜᱮ ᱵᱮᱛᱷᱟ᱾ ᱟᱢᱮᱢ ᱢᱮᱱ ᱫᱟᱲᱮᱭᱟᱜ ᱠᱟᱱᱟ ᱠᱤᱲᱤᱡ ᱠᱤᱲᱤᱡ, ᱵᱩᱴᱩᱧ ᱵᱩᱴᱩᱧ, ᱴᱩᱞ ᱴᱩᱞ, ᱛᱩᱜᱩᱢ ᱛᱩᱜᱩᱢ᱾ ᱵᱟᱵᱚᱱ ᱨᱚᱲ ᱫᱟᱲᱮᱭᱟᱜ ᱠᱟᱱᱟ? ᱟᱫᱚ ᱪᱤᱠᱟ ᱱᱟᱣᱟ ᱡᱩᱜᱽ ᱨᱮᱱ ᱚᱠᱚᱭ ᱠᱚ ᱠᱩᱲᱤ ᱠᱚᱲᱟ ᱠᱚ ᱯᱟᱲᱦᱟᱜ ᱠᱟᱱ, ᱱᱩᱠᱩ ᱥᱟᱱᱛᱟᱲᱤ ᱟᱹᱰᱤ ᱵᱟᱠᱚ ᱵᱩᱡᱷᱟᱹᱣ ᱛᱮ, ᱩᱱᱠᱩ ᱴᱷᱤᱠ ᱵᱟᱠᱚ ᱵᱩᱡᱷᱟᱹᱣᱟ᱾ ᱚᱠᱚᱭ ᱜᱚᱜᱚ ᱛᱟᱠᱚ ᱠᱟᱱ, ᱩᱱᱠᱩ ᱠᱚ ᱵᱩᱡᱷᱟᱹᱣᱟ᱾ ᱢᱤᱫᱴᱮᱡ ᱤᱧ ᱞᱟᱹᱴᱩ ᱜᱚᱭ ᱢᱤᱛᱟᱹᱧ ᱠᱟᱱ ᱛᱟᱦᱮᱱᱟ, "ᱵᱟᱹᱵᱩ, ᱫᱮᱱ ᱥᱩᱱᱩᱢᱤᱧ ᱠᱟᱞᱜᱟᱫ ᱜᱚᱫ ᱟᱢᱟ᱾" ᱟᱫᱚᱧ ᱢᱮᱱᱫᱟ, "ᱠᱟᱞᱜᱟᱫ ᱫᱚ ᱪᱮᱫ ᱠᱟᱛᱷᱟ ᱠᱟᱱᱟ ᱭᱟ?" ᱟᱫᱚ ᱪᱮᱫ ᱠᱚ ᱢᱮᱛᱟᱜᱼᱟ ᱠᱟᱞᱜᱟᱫ ᱫᱚ? ᱢᱮᱛᱟᱜ ᱠᱟᱱᱟ, "ᱚᱡᱚᱜ ᱟᱢᱟᱹᱧ ᱭᱟ", ᱚᱱᱟ ᱚᱡᱚᱜ ᱫᱚ ᱵᱟᱠᱚ ᱢᱮᱛᱟᱜᱼᱟ, ᱥᱩᱱᱩᱢ ᱫᱚᱠᱚ ᱠᱟᱞᱜᱟᱫᱼᱟ᱾ ᱚᱡᱚᱜ ᱫᱚ ᱦᱟᱱᱮ ᱵᱟᱯᱞᱟ ᱵᱤᱦᱟᱹ ᱥᱚᱢᱚᱭ ᱥᱩᱱᱩᱢ ᱥᱟᱥᱟᱝ ᱠᱚ ᱚᱡᱚᱜ ᱠᱚᱣᱟ, ᱟᱨ ᱱᱤᱛᱚᱜ ᱫᱚ ᱮᱛᱟᱝ ᱮᱛᱟᱝ ᱤᱧ ᱚᱡᱚᱜ ᱠᱟᱱᱟ, ᱱᱚᱣᱟ ᱫᱚᱠᱚ ᱢᱮᱛᱟᱜᱼᱟ ᱠᱟᱞᱜᱟᱫ᱾ ᱟᱫᱚ ᱠᱟᱞᱜᱟᱫ ᱠᱟᱛᱷᱟ ᱠᱚ ᱵᱩᱡᱷᱟᱹᱣ ᱛᱟᱵᱚᱱᱟ ᱟᱵᱚᱨᱮᱱ ᱦᱚᱯᱚᱱ ᱠᱚ? ᱵᱩᱡᱷᱟᱹᱣ ᱯᱮ? ᱦᱮᱸ? ᱵᱟᱵᱚᱱ ᱵᱩᱡᱷᱟᱹᱣᱟ᱾ ᱠᱟᱨᱚᱱ ᱥᱟᱱᱛᱟᱲᱤ ᱵᱷᱟᱥᱟ ᱫᱷᱟᱹᱨᱛᱤ ᱨᱮᱭᱟᱜ ᱡᱚᱛᱚ ᱠᱷᱚᱱ ᱮᱸᱜᱟᱛ ᱵᱷᱟᱥᱟ ᱠᱟᱱᱟ᱾ ᱚᱱᱟᱛᱮ ᱥᱟᱱᱛᱟᱲᱤ ᱨᱮ ᱰᱤᱠᱥᱚᱱᱟᱨᱤ ᱨᱮᱭᱟᱜ ᱫᱟᱢ ᱦᱩᱭᱩᱜ ᱠᱟᱱᱟ 7000 ᱴᱟᱠᱟ, ᱵᱟᱝᱞᱟ ᱨᱮᱭᱟᱜ ᱦᱩᱭᱩᱜ ᱠᱟᱱᱟ 200 ᱴᱟᱠᱟ, ᱤᱝᱨᱮᱡᱤ ᱨᱮᱭᱟᱜ ᱦᱩᱭᱩᱜ ᱠᱟᱱᱟ 200 ᱴᱟᱠᱟ, ᱥᱟᱱᱛᱟᱲ ᱨᱮᱭᱟᱜ ᱫᱟᱢ ᱦᱩᱭᱩᱜ ᱠᱟᱱᱟ ᱛᱤᱱᱟᱹᱜ? 7000᱾ ᱟᱫᱚ ᱵᱟᱨ ᱵᱟᱨ ᱚᱱᱮ ᱢᱮᱛᱟᱢ ᱠᱟᱱ ᱡᱮ ᱤᱲᱤᱝ ᱵᱤᱲᱤᱝ ᱮᱢ ᱨᱚᱲᱟ, ᱟᱢᱟᱜ ᱠᱷᱚᱡ ᱜᱮ ᱫᱷᱟᱨ ᱯᱟᱧᱪᱟ ᱠᱟᱛᱮ ᱤᱫᱤ ᱠᱮᱫ, ᱟᱢᱟᱜ ᱠᱷᱚᱡ ᱜᱮ ᱫᱷᱟᱨ ᱯᱟᱧᱪᱟ ᱠᱟᱛᱮ ᱤᱫᱤ ᱠᱮᱫᱟ, ᱟᱢ ᱵᱟᱭ ᱞᱟᱹᱭᱟᱢ ᱠᱟᱱᱟ᱾ ᱛᱚ ᱛᱮᱦᱮᱧ ᱡᱮ ᱦᱚᱸ ᱡᱮ ᱟᱵᱚᱣᱟᱜ ᱯᱚᱨᱤᱥᱛᱷᱤᱛᱤ ᱛᱮᱦᱮᱧ ᱡᱮ ᱦᱩᱭ ᱠᱟᱱ, ᱚᱱᱟ ᱛᱮᱜᱮ ᱟᱯᱮ ᱴᱷᱮᱱ ᱤᱧ ᱟᱨᱫᱟᱥ ᱱᱤᱭᱟᱹ ᱜᱤᱧ ᱫᱚᱦᱚᱭᱟ ᱡᱮ 30ᱥᱮ ᱡᱩᱱ ᱥᱤᱫᱩ ᱠᱟᱹᱱᱦᱩ ᱦᱩᱞ ᱢᱟᱦᱟ ᱚᱠᱟᱴᱟᱜ ᱠᱚᱨᱟᱣ ᱠᱟᱱ, ᱠᱤᱱ ᱞᱟᱹᱲᱦᱟᱹᱭ ᱠᱟᱱ ᱛᱟᱵᱚᱱ ᱥᱤᱫᱩ ᱠᱟᱹᱱᱦᱩ ᱮᱱᱟᱱ ᱜᱤᱫᱽᱨᱟᱹ ᱚᱸᱰᱮ ᱵᱟᱹᱵᱩ ᱠᱚᱲᱟ ᱛᱟᱠᱚ ᱚᱠᱟᱨᱮᱱ ᱠᱟᱱ ᱪᱚᱠᱚ, ᱟᱹᱰᱤ ᱢᱚᱡᱽ ᱠᱚ ᱮᱱᱮᱡ ᱮᱱᱟ, ᱟᱹᱰᱤ ᱢᱚᱡᱽ ᱥᱮᱨᱮᱧ ᱟᱸᱡᱚᱢ ᱠᱮᱫ ᱛᱟᱠᱚᱣᱟ ᱡᱮ ᱥᱤᱫᱩ ᱠᱟᱹᱱᱦᱩ ᱪᱟᱸᱫᱽ ᱵᱷᱟᱭᱨᱳ ᱱᱩᱠᱩ ᱡᱮᱠᱚ ᱞᱟᱹᱲᱦᱟᱹᱭ ᱞᱮᱱ ᱛᱟᱵᱚᱱ, ᱚᱱᱟ ᱩᱭᱦᱟᱹᱨ ᱵᱷᱟᱵᱽᱱᱟ, ᱚᱱᱟ ᱨᱮᱭᱟᱜ ᱱᱟᱜᱟᱢ ᱛᱮᱦᱮᱧ ᱫᱤᱱ ᱫᱚ ᱪᱚᱨᱪᱟ ᱦᱩᱭᱩᱜ ᱛᱟᱵᱚᱱᱟ᱾ ᱱᱚᱣᱟ ᱡᱩᱫᱤ ᱟᱵᱚ ᱵᱟᱵᱚᱱ ᱪᱚᱨᱪᱟᱭᱟ, ᱥᱟᱥᱚᱠ ᱡᱟᱹᱛᱤ ᱵᱟᱹᱭᱨᱤ ᱟᱵᱚᱣᱟᱜ ᱤᱛᱤᱦᱟᱥ ᱟᱵᱚ ᱵᱟᱠᱚ ᱞᱟᱹᱭ ᱵᱚᱱᱟ᱾ ᱤᱛᱤᱦᱟᱥ ᱫᱚ ᱦᱩᱭᱩᱜ ᱠᱟᱱᱟ ᱪᱮᱫ? ᱤᱛᱤᱦᱟᱥ ᱫᱚ ᱦᱩᱭᱩᱜ ᱠᱟᱱᱟ ᱫᱚᱞᱤᱞ ᱠᱟᱱᱟ, ᱡᱟᱹᱛᱤᱭᱟᱹᱨᱤ ᱨᱮᱭᱟᱜ ᱫᱚᱞᱤᱞ ᱠᱟᱱᱟ᱾ ᱛᱚ ᱚᱱᱟ ᱫᱚᱞᱤᱞ ᱩᱱᱠᱩ ᱵᱟᱠᱚ ᱮᱢᱟ ᱵᱚᱱᱟ᱾ ᱟᱨ ᱫᱚᱥᱟᱨ ᱠᱟᱛᱷᱟ ᱠᱟᱱᱟ ᱠᱚ ᱟᱹᱫᱤᱵᱟᱹᱥᱤ ᱠᱚ ᱪᱟᱵᱟ ᱵᱚᱱ ᱞᱟᱹᱜᱤᱫ᱾ ᱱᱚᱜᱼᱚᱭ ᱡᱮ ᱥᱮᱱᱥᱟᱥ ᱦᱩᱭᱩᱜᱚᱜ, ᱟᱵᱚ ᱫᱟᱭᱟ ᱠᱟᱛᱮ ᱦᱤᱱᱫᱩ ᱵᱟᱵᱚᱱ ᱞᱮᱠᱷᱟᱜᱼᱟ᱾ ᱟᱨ ᱚᱠᱚᱭ ᱠᱚ ᱠᱟᱱ ᱠᱚ ᱠᱷᱨᱤᱥᱴᱟᱱ ᱵᱚᱭᱦᱟ ᱠᱚ, ᱛᱮᱦᱮᱧ ᱱᱚᱰᱮᱧ ᱞᱟᱹᱭ ᱯᱮ ᱠᱟᱱᱟ, ᱠᱷᱨᱤᱥᱴᱟᱱ ᱠᱚ OBC ᱠᱚ ᱤᱫᱤ ᱠᱮᱫ ᱠᱚᱣᱟ, ᱢᱟᱭᱱᱚᱨᱤᱴᱤ ᱯᱷᱚᱨᱢ ᱠᱚ ᱯᱷᱤᱞᱟᱯ ᱫᱟ᱾ ᱚᱸᱰᱮ ᱡᱟᱦᱟᱸᱭ ᱢᱮᱱᱟᱜ ᱠᱚ ᱛᱟᱵᱚᱱᱟ ᱢᱚᱦᱟᱥᱚᱭ, ᱡᱟᱦᱟᱸᱭ ᱢᱚᱦᱟᱥᱚᱭ ᱢᱮᱱᱟᱜ ᱠᱚ ᱛᱟᱵᱚᱱᱟ ᱟᱵᱚᱨᱮᱱ ᱠᱷᱨᱤᱥᱴᱟᱱ ᱫᱷᱚᱨᱢᱟᱵᱚᱞᱚᱢᱵᱤ ᱢᱚᱦᱟᱥᱚᱭ, ᱛᱚ ᱱᱩᱠᱩ ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱪᱮᱫ ᱠᱚ ᱢᱮᱛᱟ ᱠᱚ ᱠᱟᱱᱟ? ᱢᱟᱭᱱᱚᱨᱤᱴᱤ ᱯᱷᱚᱨᱢ ᱠᱚ ᱯᱷᱤᱞᱟᱯ ᱠᱚ ᱠᱟᱱᱟ᱾ ᱡᱟᱦᱟᱸ ᱢᱟᱭᱱᱚᱨᱤᱴᱤ ᱯᱷᱚᱨᱢ ᱯᱷᱤᱞᱟᱯ ᱠᱚ ᱟᱹᱫᱤᱵᱟᱹᱥᱤ ᱠᱚ ᱢᱚᱪᱚᱜ ᱠᱟᱱᱟ᱾ ᱱᱚᱣᱟ ᱟᱹᱰᱤ ᱜᱩᱨᱩᱛᱛᱚ ᱠᱟᱛᱷᱟ, ᱟᱸᱡᱚᱢ ᱛᱤᱧ ᱯᱮ ᱠᱟᱛᱷᱟ᱾ ᱟᱢ ᱡᱟᱦᱟᱸ ᱜᱮ ᱢᱟᱭᱱᱚᱨᱤᱴᱤ ᱯᱷᱚᱨᱢ ᱮᱢ ᱯᱷᱤᱞᱟᱯ ᱠᱮᱫ, ᱛᱟᱦᱚᱞᱮ ᱟᱢ ᱪᱮᱫ ᱨᱮᱢ ᱪᱟᱞᱟᱣᱱᱟ? OBC ᱨᱮᱢ ᱪᱟᱞᱟᱣᱱᱟ᱾ ᱟᱨ OBC ᱨᱮᱢ ᱪᱟᱞᱟᱣ ᱞᱮᱱᱠᱷᱟᱱ ᱜᱮ ᱮᱴᱟᱜ ᱦᱚᱲᱟᱜ ᱢᱟ ᱥᱚᱢᱯᱚᱛᱤ ᱠᱚ ᱠᱤᱨᱤᱧᱟ᱾ ᱱᱚᱣᱟ ᱟᱯᱮ ᱵᱟᱲᱟᱭ ᱠᱟᱜ ᱯᱮ᱾ ᱚᱱᱟ ᱠᱟᱨᱚᱱ ᱛᱮᱜᱮ ᱟᱞᱮ ᱞᱮ ᱟᱱᱫᱳᱞᱚᱱ ᱫᱟ᱾ ᱫᱷᱚᱨᱢᱟᱱᱛᱚᱨᱤᱛ খ্রিস্টানদের OBC তালিকায় অন্তর্ভুক্ত করা এটা ব্রাহ্মণ্যবাদী ষড়যন্ত্র। ᱱᱚᱜᱼᱚᱭ ᱡᱮ ᱵᱷᱟᱨᱚᱛ ᱨᱮᱭᱟᱜ ᱥᱚᱝᱵᱤᱫᱷᱟᱱ ᱢᱮᱱᱟᱜ, ᱟᱵᱚᱨᱮᱱ ᱦᱚᱲ ᱟᱭᱢᱟ ᱜᱮᱠᱚ ᱢᱮᱱᱟ ᱪᱮᱫ? ᱟᱵᱚᱨᱮᱱ ᱦᱚᱲ ᱪᱮᱫ ᱠᱚ ᱢᱮᱱᱟ? ᱵᱮᱥᱤᱨ ᱵᱷᱟᱜᱽ ᱡᱟᱨᱟ ᱢᱩᱥᱚᱞᱢᱟᱱ, যারা মুসলমান, এই দেশটাকে বলা হয়, এই দেশটাকে বলে হিন্দুস্তান। আমি এক জায়গায় মুসলমানের এলাকায় মিটিংয়ে গিয়েছিলাম, মাইনরিটির এলাকায় 12-14 হাজার মানুষ ছিল এবং যারা এমপি এমএলএও ছিল। তো তারা বলছে যে শুরু করলো কি হিন্দুস্তান। তখন আমি তাদেরকে বলেছিলাম, "आप खुद ही बोलते हो ये हिंदुस्तान, आप पाकिस्तान चले जाओ।" ᱩᱱᱠᱩ ᱪᱮᱫ ᱠᱚ ᱢᱮᱱᱫᱟ? ᱦᱤᱱᱫᱩᱥᱛᱟᱱ, ᱦᱤᱱᱫᱩᱥᱛᱟᱱ ᱵᱟᱠᱚ ᱨᱚᱲ ᱮᱫᱟ? ᱦᱤᱱᱫᱩᱥᱛᱟᱱ ᱢᱟᱱᱮ কি হিন্দুদের জন্য স্থান, আর পাকিস্তান মানে মুসলমানদের জন্য বলে দিয়েছে। তো সংবিধানের প্রথম আর্টিকেল 395টা ধারার মধ্যে, 395টি ধারা ᱢᱮᱱᱟᱜᱼᱟ᱾ ᱯᱨᱚᱛᱷᱚᱢ ᱵᱟᱵᱟ ᱥᱟᱦᱮᱵ ᱟᱢᱵᱮᱫᱠᱚᱨ ᱟᱨᱴᱤᱠᱮᱞ ᱚᱞ ᱦᱚᱴᱚ ᱠᱟᱫᱟ ᱡᱮ ᱱᱚᱣᱟ ᱫᱤᱥᱚᱢ ᱪᱮᱫ ᱤᱧ ᱧᱩᱛᱩᱢ ᱦᱚᱴᱚ ᱠᱟᱜᱼᱟ᱾ ᱱᱩᱠᱩ ᱡᱟᱦᱟᱸ ᱛᱤᱥ ᱵᱟᱝ ᱡᱟᱦᱟᱸ ᱛᱤᱥ ᱱᱩᱠᱩ ᱵᱨᱟᱦᱢᱚᱱ ᱠᱷᱟᱛᱟᱨᱱᱟᱠ ᱡᱟᱹᱛ ᱠᱟᱱᱟ ᱠᱚ, ᱱᱩᱠᱩ ᱦᱤᱱᱫᱩᱥᱛᱟᱱ ᱠᱚ ᱧᱩᱛᱩᱢ ᱜᱮᱭᱟ᱾ ᱛᱚ ᱚᱱᱟᱛᱮ ᱩᱱᱤ ᱯᱨᱚᱛᱷᱚᱢ ᱨᱮ ᱧᱩᱛᱩᱢ ᱦᱚᱴᱚ ᱠᱟᱫᱟ ᱪᱮᱫ? ᱧᱩᱛᱩᱢ ᱠᱟᱫᱟ ᱪᱮᱫ? ᱩᱱᱤ ᱵᱟᱲᱟᱭ ᱠᱟᱱ ᱛᱟᱦᱮᱱᱟ ᱡᱮ ᱱᱚᱣᱟ ᱦᱤᱱᱫᱩᱥᱛᱟᱱ ᱟᱠᱚ᱾ ᱛᱚᱠᱷᱚᱱ ᱩᱱᱤ ᱯᱨᱚᱛᱷᱚᱢ 1 ᱱᱚᱢᱵᱚᱨ ᱟᱨᱴᱤᱠᱮᱞ ᱚᱱᱩᱵᱟᱫ ᱦᱚᱴᱚ ᱠᱟᱫᱟᱭ, "We the people of India, that is Bharat." ᱟᱨ ᱥᱚᱝᱵᱤᱫᱷᱟᱱ ᱨᱮ ᱯᱨᱚᱛᱷᱚᱢ 1 ᱱᱚᱢᱵᱚᱨ ᱟᱨᱴᱤᱠᱮᱞ ᱨᱮ ᱫᱚᱦᱚ ᱦᱚᱴᱚ ᱠᱟᱫᱟ ᱡᱮ ᱡᱟᱦᱟᱸ ᱛᱤᱥ ᱵᱟᱝ ᱡᱟᱦᱟᱸ ᱛᱤᱥ ᱱᱩᱠᱩ ᱵᱨᱟᱦᱢᱚᱱ ᱱᱚᱝᱠᱟᱱ ᱡᱟᱹᱛ ᱠᱟᱱᱟ ᱠᱚ ᱡᱮ ᱱᱩᱠᱩ ᱠᱚ ᱡᱟᱦᱟᱸ ᱛᱤᱥ ᱵᱟᱝ ᱡᱟᱦᱟᱸ ᱛᱤᱥ ᱱᱩᱠᱩ ᱱᱚᱣᱟ ᱦᱤᱱᱫᱩᱥᱛᱟᱱ ᱠᱚ ᱵᱮᱱᱟᱣᱟ᱾ ᱚᱱᱟᱛᱮ ᱤᱱᱰᱤᱭᱟ ᱵᱨᱮᱠᱮᱴ ᱨᱮ ᱫᱚᱦᱚ ᱦᱚᱴᱚ ᱠᱟᱫᱟ ᱡᱮ that is Bharat. ᱟᱵᱚᱨᱮᱱ ᱡᱚᱛᱚ ᱦᱚᱲ ᱵᱟᱠᱚ ᱢᱮᱱᱟ ᱦᱤᱱᱫᱩᱥᱛᱟᱱ, ᱢᱩᱥᱚᱞᱢᱟᱱᱨᱟ ᱵᱮᱥᱤᱨ ᱵᱷᱟᱜᱽ ᱵᱚᱞᱮ ᱦᱤᱱᱫᱩᱥᱛᱟᱱ ᱦᱟᱭ᱾ ᱟᱨ 50% ᱛᱚ ᱢᱩᱥᱚᱞᱢᱟᱱᱮᱨ, ᱦᱤᱱᱫᱩᱫᱮᱨ ᱠᱟᱡᱽ ᱠᱚᱨᱮ ᱫᱮᱭ᱾ ᱟᱨ ᱚᱱᱟ ᱠᱟᱨᱚᱱ ᱛᱮᱜᱮ ᱱᱩᱠᱩ ᱫᱚᱠᱚ ᱢᱮᱛᱟ ᱠᱚᱣᱟ, ᱵᱟᱵᱽᱨᱟ ᱫᱚᱠᱚ ᱢᱮᱛᱟ ᱠᱚᱣᱟ ᱟᱹᱲᱭᱟᱹ ᱟᱭᱟᱝ᱾ ᱚᱠᱟ ᱥᱮᱫ ᱞᱮᱠᱟᱛᱮ ᱠᱟᱛᱷᱟ ᱟᱹᱲᱭᱟᱹ ᱟᱭᱟᱝ ᱠᱚ ᱪᱟᱞᱟᱜᱼᱟ, ᱚᱱᱠᱟᱛᱮ ᱜᱷᱟᱥ ᱵᱟᱝ ᱨᱚᱝᱜᱚ ᱪᱟᱞᱟᱜᱼᱟ᱾ ᱛᱚᱧ ᱜᱩᱱᱟᱹᱱᱚᱜ ᱠᱟᱱᱟ, ᱟᱹᱲᱭᱟᱹ ᱟᱭᱟᱝ ᱫᱚᱠᱚ ᱪᱮᱫ ᱞᱮᱠᱟᱱᱟᱭᱟ? ᱛᱚ ᱚᱱᱟ ᱠᱟᱨᱚᱱ ᱛᱮᱜᱮ ᱞᱮᱱᱤᱱ ᱢᱤᱫᱴᱮᱡ ᱠᱟᱛᱷᱟᱭ ᱢᱮᱱ ᱞᱮᱫᱟ, ᱟᱵᱚ ᱡᱩᱫᱤ ᱫᱤᱥᱚᱢ ᱡᱩᱫᱤ ᱫᱷᱚᱝᱥᱚ ᱵᱚᱱ ᱢᱮᱱ ᱞᱮᱫ ᱠᱷᱟᱡ, ᱵᱷᱟᱨᱚᱛ ᱫᱤᱥᱚᱢ ᱠᱷᱚᱱ ᱯᱟᱸᱪ ᱡᱚᱱ ᱯᱚᱸᱜᱟ ᱯᱚᱱᱰᱤᱛ ᱵᱨᱟᱦᱢᱚᱱ ᱵᱚᱱ ᱦᱚᱦᱚ ᱟᱹᱜᱩ ᱠᱚᱣᱟ, ᱫᱤᱥᱚᱢ ᱫᱷᱚᱝᱥᱚᱜᱼᱟ᱾ ᱛᱚ ᱱᱩᱠᱩ ᱵᱨᱟᱦᱢᱚᱱ ᱜᱮᱠᱚ ᱢᱮᱛᱟ ᱠᱚ ᱠᱟᱱᱟ ᱟᱹᱲᱭᱟᱹ ᱟᱭᱟᱝ᱾ ᱡᱟᱦᱟᱸ ᱥᱮᱫ ᱞᱮᱠᱟ ᱛᱮᱠᱚ ᱪᱟᱞᱟᱜᱼᱟ, ᱫᱤᱥᱚᱢ ᱠᱚ ᱫᱷᱚᱝᱥᱚ ᱤᱫᱤᱭᱟ᱾ ᱛᱚ ᱟᱹᱲᱭᱟᱹ ᱟᱭᱟᱝ ᱡᱟᱦᱟᱸ ᱥᱮᱫ ᱞᱮᱠᱟ ᱠᱚ ᱛᱟᱲᱟᱢᱟ, ᱚᱸᱰᱮ ᱜᱮ ᱜᱷᱟᱥ ᱨᱚᱝᱜᱚᱜᱼᱟ᱾ ᱱᱤᱛᱚᱜ ᱤᱧ ᱵᱩᱡᱷᱟᱹᱣ ᱠᱮᱫᱟ, ᱟᱹᱲᱭᱟᱹ ᱟᱭᱟᱝ ᱫᱚ ᱱᱩᱠᱩ ᱵᱟᱵᱽᱲᱮ ᱠᱟᱱᱟ ᱠᱚ᱾ ᱵᱩᱡᱷᱟᱹᱣ ᱫᱟᱢ ᱥᱮ ᱵᱟᱝ? ᱱᱩᱠᱩ ᱠᱚᱠᱚ ᱪᱟᱵᱟᱭᱮᱫ ᱵᱚᱱᱟ᱾ ᱱᱩᱠᱩ ᱠᱚ ᱛᱮᱦᱮᱧ ᱪᱮᱫ ᱠᱚ ᱢᱮᱱᱫᱟ? ᱟᱢᱮ ᱯᱨᱩᱯᱷ ᱦᱚᱪᱚᱭᱮᱫ ᱢᱮᱭᱟ ᱥᱤᱴᱤᱡᱮᱱ, ᱟᱢ ᱱᱚᱰᱮ ᱠᱟᱱᱟᱢ, ᱱᱟᱜᱚᱨᱤᱠ ᱠᱟᱱᱟᱢ ᱥᱮᱢ ᱵᱟᱝ ᱠᱟᱱᱟ᱾ ᱟᱭᱢᱟ ᱦᱚᱲᱟᱜ ᱵᱟᱹᱱᱩᱜᱼᱟ ᱡᱮ NRC ᱪᱮᱫ ᱡᱤᱱᱤᱥ ᱠᱟᱱᱟ᱾ NRC ᱪᱮᱫ ᱡᱤᱱᱤᱥ ᱠᱟᱱᱟ? ᱱᱮᱥᱱᱟᱞ ᱨᱮᱡᱤᱥᱴᱨᱮᱥᱚᱱ ᱚᱯᱷ ᱥᱤᱴᱤᱡᱮᱱᱥᱤᱯ᱾ ᱚᱱᱟ ᱞᱟᱦᱟᱨᱮ ᱟᱯᱮ ᱯᱮ ᱠᱚᱨᱟᱣ ᱠᱟᱫᱟ, ᱟᱫᱷᱟᱨ ᱠᱟᱨᱰ ᱵᱟᱵᱚᱱ ᱠᱚᱨᱟᱣ ᱠᱟᱫᱟ? ᱟᱫᱷᱟᱨ ᱠᱟᱨᱰ ᱵᱚᱱ ᱠᱚᱨᱟᱣ ᱠᱟᱫᱟ ᱥᱮ ᱵᱟᱝ? ᱟᱵᱚ ᱢᱮᱫ ᱵᱟᱠᱚ ᱪᱷᱚᱵᱤ ᱟᱠᱟᱫ ᱵᱚᱱᱟ? ᱛᱤ ᱨᱮᱭᱟᱜ 10ᱴᱤ ᱪᱷᱟᱯ ᱵᱟᱠᱚ ᱦᱟᱛᱟᱣ ᱠᱟᱫᱟ? ᱚᱱᱟ ᱯᱷᱚᱨᱢ ᱨᱮᱯᱮ ᱯᱟᱲᱦᱟᱣᱟ, ᱚᱱᱟ ᱯᱷᱚᱨᱢ ᱨᱮ ᱪᱮᱫ ᱚᱞ ᱢᱮᱱᱟᱜᱼᱟ? ᱡᱮ ᱚᱱᱟ ᱢᱮᱱᱟᱜᱼᱟ, 1955 ᱥᱟᱞ ᱨᱮ ᱚᱠᱟᱴᱟᱜ ᱟᱭᱤᱱ ᱛᱟᱦᱮᱸ ᱠᱟᱱ, 2003 ᱥᱟᱞ ᱨᱮ ᱥᱚᱝᱥᱳᱫᱷᱚᱱ ᱠᱟᱛᱮ ᱚᱱᱟ ᱢᱚᱛᱟᱵᱮᱠ ᱛᱮ ᱟᱫᱷᱟᱨ ᱠᱟᱨᱰ ᱦᱩᱭᱩᱜᱚᱜ ᱠᱟᱱᱟ᱾ ᱛᱚ 1955 ᱥᱟᱞ ᱨᱮ ᱪᱮᱫ ᱟᱭᱤᱱ ᱛᱟᱦᱮᱸ ᱠᱟᱱᱟ? 2003 ᱥᱟᱞ ᱨᱮ ᱪᱮᱫ ᱟᱭᱤᱱ ᱦᱩᱭᱱᱟ? ᱱᱚᱣᱟ ᱟᱭᱤᱱ ᱨᱮᱠᱚ ᱠᱚᱨᱟᱣ ᱠᱮᱫᱟ, ᱡᱟᱦᱟᱸᱭ ᱮᱸᱜᱟᱛ ᱟᱨ ᱟᱯᱟᱛᱟᱜ ᱡᱩᱫᱤ ᱡᱚᱱᱚᱢ ᱛᱟᱹᱨᱤᱠᱷ ᱡᱩᱫᱤ ᱵᱟᱝ ᱛᱟᱦᱮᱱᱟ, ᱛᱟᱦᱞᱮ ᱩᱱᱤ ᱨᱮᱱ ᱜᱤᱫᱽᱨᱟᱹ ᱫᱚ ᱦᱩᱭᱩᱜ ᱠᱟᱱᱟ ᱚᱵᱳᱭᱫᱷᱚ ᱚᱱᱩᱯᱨᱚᱵᱮᱥᱠᱟᱨᱤ᱾ ᱟᱢ ᱡᱩᱫᱤ ᱡᱟᱱᱟᱢ ᱛᱟᱹᱨᱤᱠᱷ ᱵᱟᱢ ᱞᱟᱹᱭ ᱫᱟᱲᱮᱭᱟᱜ ᱠᱷᱟᱱ, ᱚᱵᱳᱭᱫᱷᱚ ᱚᱱᱩᱯᱨᱚᱵᱮᱥᱠᱟᱨᱤ ᱠᱟᱱᱟᱢ᱾ ᱛᱚ ᱟᱵᱚᱨᱮᱱ ᱜᱚᱜᱚ ᱵᱟᱵᱟ ᱪᱮᱫ ᱠᱚ ᱢᱮᱱᱟ? ᱟᱢᱨᱮᱱ ᱜᱤᱫᱽᱨᱟᱹᱣᱟᱜ ᱡᱟᱱᱟᱢ ᱛᱟᱹᱨᱤᱠᱷ ᱛᱤᱱᱟᱹᱜ ᱛᱟᱭ? ᱦᱟᱱᱮ ᱵᱟᱹᱵᱩ ᱟᱹᱰᱤ ᱠᱟᱡᱟᱠ ᱦᱩᱰᱩᱨᱮᱫ ᱛᱟᱦᱮᱱᱚᱜ, ᱴᱷᱮᱨ ᱟᱛᱟᱭ ᱫᱟᱜ ᱮᱫ ᱛᱟᱦᱮᱱᱚᱜ, ᱚᱱᱟ ᱧᱤᱫᱟᱹ ᱱᱩᱭ ᱜᱤᱫᱽᱨᱟᱹ ᱫᱚᱭ ᱡᱟᱱᱟᱢ ᱠᱟᱱᱟ᱾ ᱢᱮᱱᱫᱟᱭ, ᱚᱠᱟ ᱦᱤᱞᱳᱜ ᱭᱟ ᱚᱱᱟ ᱫᱚ ᱦᱩᱰᱩᱨᱮᱫ ᱛᱟᱞᱮᱭᱟ? ᱵᱟᱠᱚ ᱞᱟᱹᱭᱟ ᱚᱱᱠᱟ? ᱚᱱᱟ ᱱᱤᱛᱚᱜ ᱥᱮᱱᱥᱟᱥ ᱦᱩᱭᱩᱜᱚᱜᱼᱟ᱾ ᱱᱚᱣᱟ NRC ᱠᱷᱟᱛᱟᱨᱱᱟᱠ ᱠᱟᱱᱟ᱾ CPM, Congress, BJP, TMC ᱡᱚᱛᱚ ᱢᱤᱞᱮ ᱠᱚ ᱠᱚᱨᱟᱣ ᱠᱟᱫᱟ᱾ ᱫᱤᱫᱤ ᱡᱮ ᱢᱮᱱᱫᱟ, ᱤᱧ ᱡᱤᱣᱮᱫ ᱛᱟᱦᱮᱱ ᱯᱩᱨ NRC ᱵᱟᱹᱧ ᱠᱚᱨᱟᱣᱟ, ᱫᱤᱫᱤ ᱜᱮ 2005 ᱥᱟᱞ ᱨᱮ ᱥᱩᱦᱤ ᱠᱟᱫᱟ ᱯᱨᱚᱛᱷᱚᱢ ᱨᱮ᱾ ᱛᱚ ᱡᱟᱠ, ᱡᱟᱫᱟ ᱤᱧ ᱵᱟᱹᱧ ᱨᱚᱲᱟ, ᱡᱮᱦᱮᱛᱩ ᱟᱨᱦᱚᱸ ᱟᱭᱢᱟ ᱵᱷᱚᱠᱛᱟ ᱢᱮᱱᱟᱜ ᱠᱚ ᱛᱟᱵᱚᱱᱟ᱾ ᱡᱮ ᱛᱮᱦᱮᱧ ᱱᱚᱰᱮ ᱡᱮ ᱚᱠᱟᱴᱟᱜ ᱛᱮᱦᱮᱧ ᱱᱚᱰᱮ ᱨᱟᱥᱟᱠᱷᱟᱣᱟ ᱟᱛᱳ ᱨᱮ ᱱᱚᱰᱮ ᱢᱟᱴᱷ ᱨᱮᱵᱚᱱ ᱠᱚᱨᱟᱣ ᱠᱮᱫ, ᱨᱟᱥᱟᱠᱷᱟᱣᱟ ᱢᱟᱱᱮ ᱫᱚ ᱚᱠᱟᱴᱟᱜ ᱨᱮ ᱨᱚᱥ ᱢᱮᱱᱟᱜᱼᱟ, ᱨᱚᱥ ᱧᱩ ᱠᱟᱛᱮ ᱚᱠᱟᱴᱟᱜ ᱠᱚ ᱦᱟᱨᱟ ᱵᱩᱨᱩ ᱠᱟᱱᱟ, ᱚᱱᱟᱛᱮ ᱨᱟᱥᱟᱠᱷᱟᱣᱟ᱾ ᱛᱚ ᱟᱥ ᱤᱧ ᱫᱚᱦᱚᱭᱮᱫᱟ ᱡᱮ ᱱᱚᱰᱮ ᱡᱩᱢᱤ ᱨᱚᱠᱠᱷᱟ ᱠᱚᱢᱤᱴᱤ ᱟᱵᱟᱨ ᱯᱩᱱᱚᱨᱟᱭ ᱵᱷᱟᱵᱮ ᱟᱵᱚᱨᱮᱱ ᱠᱩᱲᱤ ᱠᱚᱲᱟ, ᱟᱵᱚᱨᱮᱱ ᱵᱟᱵᱟ ᱛᱟᱠᱚ, ᱟᱵᱚᱨᱮᱱ ᱢᱟᱹᱡᱷᱤ ᱦᱟᱲᱟᱢ ᱠᱚ, ᱟᱵᱚᱨᱮᱱ ᱥᱟᱶᱛᱟ ᱨᱮᱱ ᱥᱩᱥᱟᱹᱨᱤᱭᱟᱹ ᱠᱚ ᱥᱚᱴᱷᱤᱠ ᱤᱛᱤᱦᱟᱥ ᱪᱚᱨᱪᱟᱭ ᱞᱟᱹᱜᱤᱫ ᱟᱨᱚ ᱯᱨᱳᱜᱨᱟᱢ ᱵᱚᱱ ᱫᱚᱦᱚᱭᱟ᱾ ᱛᱚ ᱚᱱᱟ ᱠᱟᱨᱚᱱ ᱛᱮᱜᱮ ᱟᱯᱮ ᱥᱟᱱᱟᱢ ᱠᱚᱜᱮ ᱤᱧ ᱟᱨᱦᱚᱸ ᱡᱚᱦᱟᱨᱤᱧ ᱮᱢᱟᱯᱮ ᱠᱟᱱᱟ᱾ ᱟᱨ ᱵᱟᱠᱷᱟᱡ ᱫᱚ ᱪᱮᱫ ᱞᱮᱠᱟᱜ ᱠᱟᱱᱟ, ᱚᱱᱮ ᱥᱤᱫᱩ ᱠᱟᱹᱱᱦᱩ ᱥᱚᱢᱚᱭ ᱠᱤᱱ ᱥᱮᱨᱮᱧ ᱞᱮᱠᱟ, "ᱮ ᱯᱷᱩᱞ ᱫᱮ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱰᱩᱢᱠᱟᱹ ᱵᱟᱡᱟᱨ ᱧᱮᱞ᱾ ᱰᱩᱢᱠᱟᱹ ᱵᱟᱡᱟᱨ ᱵᱟᱹᱧ ᱧᱮᱞ, ᱨᱮᱞ ᱜᱟᱹᱰᱤ ᱨᱮ ᱵᱟᱹᱧ ᱫᱮᱡᱚᱜ, ᱰᱩᱢᱠᱟᱹ ᱫᱤᱥᱚᱢ ᱦᱚᱲ ᱫᱚᱠᱚ ᱦᱟᱞᱮ ᱰᱷᱟᱞᱮ ᱜᱮ᱾" ᱛᱚ ᱟᱵᱚᱣᱟᱜ ᱚᱵᱚᱥᱛᱷᱟ ᱦᱚᱸ ᱡᱮᱱᱚ ᱚᱱᱠᱟ ᱵᱟᱝ ᱦᱩᱭᱩᱜ᱾ ᱟᱫᱚ ᱚᱱᱟ ᱠᱟᱨᱚᱱ ᱛᱮᱜᱮ ᱢᱩᱪᱟᱹᱫ ᱨᱮ ᱟᱨᱦᱚᱸ ᱢᱤᱫᱴᱮᱡ ᱥᱮᱨᱮᱧ ᱠᱟᱛᱮᱧ ᱞᱟᱹᱭ ᱠᱟᱜ ᱜᱮ᱾ ᱵᱟᱠᱷᱮᱲ ᱛᱮ ᱥᱮᱨᱮᱧ ᱢᱟ ᱵᱟᱹᱧ ᱥᱮᱨᱮᱧ ᱫᱟᱲᱮᱭᱟᱜᱼᱟ, ᱤᱧ ᱥᱮᱨᱮᱧ ᱞᱮᱠᱷᱟᱱ ᱱᱚᱰᱮ ᱠᱚ ᱡᱚᱛᱚ ᱦᱚᱲ ᱯᱮ ᱫᱟᱹᱲᱟ, ᱛᱳᱭᱳ ᱨᱟᱜ ᱞᱮᱠᱟᱧ ᱥᱮᱨᱮᱧᱟ, ᱚᱱᱟᱛᱮ ᱥᱮᱨᱮᱧ ᱫᱚ ᱵᱟᱹᱧ ᱥᱮᱨᱮᱧᱟ᱾ ᱟᱫᱚ ᱡᱟᱠ, ᱱᱚᱰᱮ ᱡᱩᱢᱤ ᱨᱚᱠᱠᱷᱟ ᱠᱚᱢᱤᱴᱤ ᱯᱟᱦᱴᱟ ᱠᱷᱚᱱ ᱚᱠᱟᱴᱟᱜ ᱤᱧ ᱨᱚᱲ ᱨᱮᱱᱟᱜ ᱫᱟᱣ ᱠᱚ ᱮᱢᱟᱣᱫᱤᱧ ᱛᱟᱦᱮᱸᱱᱟ, ᱡᱮ ᱮᱢᱮᱞᱮ ᱦᱮᱢᱵᱨᱚᱢᱮ ᱥᱮᱨᱮᱧ ᱞᱮᱠᱟ, ᱪᱷᱟᱢ ᱞᱟᱛᱟᱨ ᱨᱮ ᱪᱷᱟᱢᱰᱟ ᱞᱟᱛᱟᱨ ᱥᱮᱨᱮᱧ ᱱᱟ ᱫᱟᱹᱭ ᱱᱟᱠᱚ ᱦᱟᱹᱨᱤᱭᱟᱹᱫᱤᱧ᱾ ᱦᱟᱯᱮ ᱥᱮ ᱛᱟᱞᱟ ᱫᱟᱫᱟ ᱟᱸᱡᱚᱢ ᱛᱚᱨᱟᱭ ᱛᱤᱧ ᱯᱮ, ᱯᱟᱥᱮᱡ ᱥᱮᱨᱮᱧ ᱥᱮᱨᱮᱧ ᱵᱟᱹᱧ ᱡᱩᱛ, ᱯᱟᱥᱮᱡ ᱛᱟᱲᱟᱢ ᱛᱟᱲᱟᱢ ᱥᱤᱢᱟᱹᱧ ᱯᱟᱨᱚᱢ᱾ ᱛᱚ ᱚᱱᱟ ᱠᱟᱨᱚᱱ ᱛᱮᱜᱮ ᱦᱚᱭᱛᱳ ᱥᱟᱵ ᱠᱟᱜ ᱢᱮ ᱨᱚᱲ ᱨᱚᱲ ᱛᱮ ᱯᱟᱥᱮᱡ ᱥᱤᱢᱟᱹ ᱠᱚᱧ ᱯᱟᱨᱚᱢ ᱠᱮᱫ ᱛᱟᱵᱚᱱ, ᱯᱟᱥᱮᱡ ᱚᱠᱟ ᱠᱚ ᱵᱟᱹᱧ ᱡᱩᱛ ᱞᱮᱫ, ᱚᱱᱟ ᱠᱚᱫᱚ ᱞᱟᱹᱴᱩ ᱠᱚᱫᱚ ᱟᱯᱮ ᱨᱮᱱ ᱜᱤᱫᱽᱨᱟᱹ ᱞᱮᱠᱟ ᱢᱮᱱᱛᱮ, ᱠᱟᱹᱴᱤᱡ ᱠᱚᱫᱚ ᱟᱯᱮ ᱨᱮᱱ ᱫᱟᱫᱟ ᱞᱮᱠᱟ ᱢᱮᱱᱛᱮ, ᱵᱚᱭᱦᱟ ᱞᱮᱠᱟ ᱢᱮᱱᱛᱮ ᱤᱠᱟᱹ ᱮᱢ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱡᱚᱭ ᱢᱟᱹᱡᱷᱤ ᱵᱟᱵᱟ, ᱡᱚᱭ ᱥᱤᱫᱩ ᱠᱟᱹᱱᱦᱩ, ᱡᱚᱭ ᱢᱩᱞᱵᱟᱥᱤ, ᱡᱚᱭ ᱵᱷᱟᱨᱚᱛ᱾